ᱥᱟᱨᱦᱟᱣ ᱢᱮᱭᱟᱹᱧ ᱯᱨᱚᱵᱷᱩᱧ ᱥᱟᱨᱦᱟᱣ ᱢᱮᱭᱟ, ᱥᱮᱣᱟᱣᱟᱢᱟᱹᱧ ᱯᱨᱚᱵᱷᱩᱧ ᱥᱮᱣᱟᱣᱟᱢᱟ᱾ ᱥᱟᱨᱦᱟᱣ ᱢᱮᱭᱟᱹᱧ ᱯᱨᱚᱵᱷᱩᱧ ᱥᱟᱨᱦᱟᱣ ᱢᱮᱭᱟ, ᱥᱮᱣᱟᱣᱟᱢᱟᱹᱧ ᱯᱨᱚᱵᱷᱩᱧ ᱥᱮᱣᱟᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ, ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ, ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱫᱟᱱᱟᱹᱧ ᱢᱮ ᱮ ᱵᱟᱵᱟ, ᱫᱟᱱᱟᱹᱧ ᱢᱮ ᱢᱟ, ᱟᱢᱟᱜ ᱡᱟᱸᱜᱟ ᱵᱩᱴᱟᱹ ᱨᱮᱧ ᱦᱮᱡ ᱟᱠᱟᱱᱟ᱾ ᱫᱟᱱᱟᱹᱧ ᱢᱮ ᱮ ᱵᱟᱵᱟ, ᱫᱟᱱᱟᱹᱧ ᱢᱮ ᱢᱟ, ᱟᱢᱟᱜ ᱡᱟᱸᱜᱟ ᱵᱩᱴᱟᱹ ᱨᱮᱧ ᱦᱮᱡ ᱟᱠᱟᱱᱟ᱾ ᱠᱟᱥᱛᱟᱣ ᱢᱚᱱ ᱥᱟᱞᱟᱜ ᱛᱮᱧ ᱥᱮᱴᱮᱨ ᱟᱠᱟᱱ, ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱫᱟᱭᱟᱣᱟᱹᱧ ᱢᱮ ᱯᱨᱚᱵᱷᱩ, ᱫᱟᱭᱟᱣᱟᱹᱧ ᱢᱮ, ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱫᱟᱭᱟᱣᱟᱹᱧ ᱢᱮ ᱯᱨᱚᱵᱷᱩ, ᱫᱟᱭᱟᱣᱟᱹᱧ ᱢᱮ, ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱠᱟᱹᱭᱨᱤ ᱱᱟᱝ ᱞᱚᱥᱚᱫ ᱨᱮᱧ ᱴᱷᱟᱹᱞᱤᱣᱟᱠᱟᱱ, ᱟᱢᱟᱜ ᱢᱟᱭᱟᱢ ᱛᱮ ᱥᱟᱯᱷᱟ ᱥᱟᱱᱟᱭᱤᱫᱤᱧᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ, ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱥᱟᱨᱦᱟᱣ ᱢᱮᱭᱟᱹᱧ ᱯᱨᱚᱵᱷᱩ, ᱥᱟᱨᱦᱟᱣ ᱢᱮᱭᱟ᱾ ᱥᱮᱣᱟᱣᱟᱢᱟᱹᱧ ᱯᱨᱚᱵᱷᱩ, ᱥᱮᱣᱟᱣᱟᱢᱟ᱾ ᱥᱟᱨᱦᱟᱣ ᱢᱮᱭᱟᱹᱧ ᱯᱨᱚᱵᱷᱩ, ᱥᱟᱨᱦᱟᱣ ᱢᱮᱭᱟ᱾ ᱥᱮᱣᱟᱣᱟᱢᱟᱹᱧ ᱯᱨᱚᱵᱷᱩ, ᱥᱮᱣᱟᱣᱟᱢᱟ᱾ ᱥᱮᱣᱟᱣᱟᱢᱟᱹᱧ ᱯᱨᱚᱵᱷᱩ, ᱥᱮᱣᱟᱣᱟᱢᱟ᱾ ᱫᱮᱞᱟ ᱵᱚᱱ ᱧᱮᱞᱟ, ᱫᱚᱥᱟᱨᱤᱡ ᱟᱫᱚᱢ ᱚᱠᱚᱭ ᱠᱟᱱᱟᱭ ᱟᱨ ᱫᱚᱥᱟᱨᱤᱡ ᱟᱫᱚᱢ ᱠᱷᱚᱡ ᱪᱮᱫ ᱵᱚᱱ ᱧᱟᱢ ᱟᱠᱟᱫᱟ᱾ ᱫᱚᱥᱟᱨᱤᱡ ᱟᱫᱚᱢ ᱵᱟᱵᱚᱛ ᱢᱤᱫ ᱵᱟᱨ ᱠᱟᱛᱷᱟ ᱞᱟᱹᱞᱟᱹᱭ ᱥᱟᱱᱟᱭᱤᱫᱤᱧ ᱠᱟᱱᱟ᱾ ᱫᱚᱥᱟᱨᱤᱡ ᱟᱫᱚᱢ ᱰᱮᱯᱷᱤᱱᱮᱴᱞᱤ ᱯᱨᱚᱵᱷᱩ ᱡᱤᱥᱩ ᱢᱟᱹᱥᱤ ᱠᱟᱱᱟᱭ, ᱫᱚᱥᱟᱨᱤᱡ ᱟᱫᱚᱢ ᱫᱚ᱾ ᱟᱨ ᱫᱚᱥᱟᱨᱤᱡ ᱟᱫᱚᱢ ᱵᱟᱵᱚᱛ ᱢᱤᱫ ᱵᱟᱨ ᱡᱤᱱᱤᱥ ᱱᱚᱰᱮ ᱞᱟᱹᱭ ᱥᱚᱫᱚᱨ ᱥᱟᱱᱟᱭᱤᱫᱤᱧ ᱠᱟᱱᱟ᱾ ᱢᱟᱱᱣᱟ ᱠᱚ ᱪᱮᱫ ᱞᱟᱹᱜᱤᱫ ᱫᱚᱥᱟᱨᱤᱡ ᱟᱫᱚᱢᱮ ᱠᱩᱞᱮ ᱠᱟᱱᱟ ᱤᱥᱚᱨ ᱵᱟᱵᱟ? ᱢᱟᱱᱣᱟ ᱠᱚ ᱵᱟᱧᱪᱟᱣ ᱠᱚ ᱞᱟᱹᱜᱤᱫ᱾ ᱠᱟᱹᱭ ᱟᱨ ᱜᱩᱡᱩᱜ ᱠᱷᱚᱱ ᱢᱟᱱᱣᱟ ᱠᱚ ᱵᱟᱧᱪᱟᱣ ᱠᱚ ᱞᱟᱹᱜᱤᱫ ᱤᱥᱚᱨ ᱵᱟᱵᱟ ᱫᱚ ᱫᱚᱥᱟᱨ ᱟᱫᱚᱢᱮ ᱠᱩᱞ ᱠᱮᱫᱮᱭᱟ ᱱᱚᱣᱟ ᱫᱷᱟᱹᱨᱛᱤ ᱛᱮ, ᱯᱨᱚᱵᱷᱩ ᱡᱤᱥᱩ ᱢᱟᱹᱥᱤ᱾ ᱫᱚᱥᱟᱨᱤᱡ ᱟᱫᱚᱢ ᱫᱚ ᱚᱠᱚᱭ ᱠᱟᱱᱟ? ᱯᱨᱚᱵᱷᱩ ᱡᱤᱥᱩ ᱢᱟᱹᱥᱤ ᱠᱟᱱᱟᱭ᱾ ᱫᱚᱥᱟᱨᱤᱡ ᱟᱫᱚᱢ ᱫᱚ ᱚᱠᱚᱭ ᱠᱟᱱᱟ? ᱯᱨᱚᱵᱷᱩ ᱡᱤᱥᱩ ᱢᱟᱹᱥᱤ ᱠᱟᱱᱟᱭ᱾ ᱪᱮᱫ ᱤᱭᱟᱹᱛᱮ ᱫᱚᱥᱟᱨᱤᱡ ᱟᱫᱚᱢᱮ ᱠᱩᱞᱮ ᱠᱟᱱᱟ ᱤᱥᱚᱨ ᱵᱟᱵᱟ? ᱯᱟᱹᱦᱤᱞᱤᱡ ᱟᱫᱚᱢ ᱚᱠᱟᱭ ᱜᱟᱲᱵᱟᱲᱟᱣ ᱟᱠᱟᱫ, ᱚᱱᱟ ᱡᱩᱛ ᱞᱟᱹᱜᱤᱫ᱾ ᱴᱷᱤᱠ ᱜᱮᱭᱟ? ᱯᱟᱹᱦᱤᱞᱤᱡ ᱟᱫᱚᱢ ᱚᱠᱟᱭ ᱜᱟᱲᱵᱟᱲᱟᱣ ᱟᱠᱟᱫ, ᱚᱱᱟ ᱡᱩᱛ ᱞᱟᱹᱜᱤᱫ ᱫᱚᱥᱟᱨᱤᱡ ᱟᱫᱚᱢᱮ ᱠᱩᱞ ᱠᱮᱫᱮᱭᱟ᱾ ᱛᱚᱵᱮ ᱢᱟᱱᱣᱟ ᱠᱚ ᱵᱟᱧᱪᱟᱣ ᱠᱚ ᱨᱮᱭᱟᱜ ᱯᱚᱱᱛᱷᱟ ᱚᱠᱟ ᱫᱚᱥᱟᱨᱤᱡ ᱟᱫᱚᱢ ᱠᱩᱞᱤ ᱞᱟᱹᱜᱤᱫ ᱤᱥᱚᱨ ᱵᱟᱵᱟᱭ ᱵᱮᱱᱟᱣ ᱠᱮᱫ, ᱚᱱᱟ ᱞᱟᱹᱜᱤᱫ ᱯᱮᱭᱟ ᱡᱤᱱᱤᱥ ᱟᱹᱰᱤ ᱛᱮᱫ ᱟᱹᱰᱤ ᱡᱟᱹᱨᱩᱲ ᱜᱮ ᱛᱟᱦᱮᱸ ᱠᱟᱱᱟ᱾ ᱯᱟᱹᱦᱤᱞᱟᱜ ᱡᱤᱱᱤᱥ, ᱫᱚᱥᱟᱨ ᱟᱫᱚᱢ ᱢᱟᱱᱣᱟ ᱠᱷᱚᱱ ᱜᱮ ᱡᱟᱱᱟᱢᱚᱜᱼᱟ, ᱢᱮᱱᱠᱷᱟᱱ ᱯᱟᱹᱦᱤᱞ ᱟᱫᱚᱢ ᱨᱮᱱ ᱵᱚᱝᱥᱚ ᱫᱚ ᱵᱟᱭ ᱦᱩᱭᱩᱜᱼᱟ᱾ ᱫᱷᱮᱭᱟᱱ ᱛᱮ ᱟᱸᱡᱚᱢ ᱛᱟᱵᱚᱱ ᱯᱮ᱾ ᱫᱚᱥᱟᱨᱤᱡ ᱟᱫᱚᱢ, ᱯᱨᱚᱵᱷᱩ ᱡᱤᱥᱩ ᱢᱟᱹᱥᱤ, ᱫᱚᱥᱟᱨᱤᱡ ᱟᱫᱚᱢ ᱢᱟᱱᱣᱟ ᱠᱷᱚᱱ ᱜᱮ ᱡᱟᱱᱟᱢᱚᱜᱼᱟ, ᱮᱱᱛᱮ ᱢᱟᱱᱣᱟ ᱵᱟᱧᱪᱟᱣ ᱞᱟᱹᱜᱤᱫ ᱢᱟᱱᱣᱟ ᱵᱮᱱᱟᱜ ᱦᱩᱭᱩᱜ ᱠᱟᱱ ᱛᱟᱭᱟ᱾ ᱛᱚᱵᱮ ᱫᱚᱥᱟᱨᱤᱡ ᱟᱫᱚᱢ ᱢᱟᱱᱣᱟᱭ ᱵᱮᱱᱟᱜ ᱞᱟᱹᱜᱤᱫ ᱢᱟᱱᱣᱟ ᱠᱷᱚᱱ ᱫᱚᱭ ᱡᱟᱱᱟᱢᱚᱜᱼᱟ, ᱢᱮᱱᱠᱷᱟᱱ ᱟᱫᱚᱢ ᱨᱮᱱ ᱵᱚᱝᱥᱚ ᱫᱚ ᱵᱟᱭ ᱛᱟᱦᱮᱱᱟ᱾ ᱮᱱᱛᱮ ᱡᱩᱫᱤ ᱟᱫᱚᱢ ᱨᱮᱱ ᱵᱚᱝᱥᱚᱭ ᱛᱟᱦᱮᱱ ᱠᱷᱟᱱ, ᱩᱱᱤ ᱦᱚᱸ ᱠᱟᱹᱭᱟᱱ ᱢᱟᱱᱣᱟ ᱜᱮ ᱛᱟᱦᱮᱸ ᱠᱚᱜᱼᱟ᱾ ᱟᱨ ᱢᱤᱫᱴᱮᱱ ᱠᱟᱹᱭᱟᱱ ᱦᱚᱲ ᱫᱚ ᱫᱚᱥᱟᱨᱤᱡ ᱠᱟᱹᱭᱟᱱ ᱦᱚᱲ ᱫᱚ ᱵᱟᱭ ᱵᱟᱧᱪᱟᱣ ᱫᱟᱲᱮᱭᱟᱜᱼᱟ᱾ ᱦᱮᱸ ᱥᱮ ᱵᱟᱝ? ᱟᱢ ᱦᱚᱸ ᱠᱟᱬᱟ ᱜᱮ, ᱟᱨ ᱢᱤᱫᱴᱮᱡ ᱠᱟᱬᱟ ᱦᱚᱲᱮᱢ ᱢᱮᱛᱟᱭ ᱠᱟᱱᱟ, "ᱫᱮᱞᱟ ᱦᱚᱧ ᱤᱫᱤ ᱦᱚᱴᱚ ᱠᱟᱢᱟ ᱟᱯᱮ ᱴᱷᱮᱡ᱾" ᱟᱫᱚ ᱵᱟᱱᱟ ᱦᱚᱲ ᱜᱷᱟᱴᱞᱟᱜ ᱨᱮ ᱵᱟᱵᱮᱱ ᱧᱩᱨᱩᱜᱼᱟ? ᱦᱚᱧ ᱢᱮᱱ ᱠᱮᱭᱟ, ᱟᱯᱮ ᱥᱮᱫ ᱠᱟᱬᱟ ᱦᱚᱲ ᱢᱮᱱᱟᱜ ᱠᱚᱣᱟ ᱥᱮ ᱵᱟᱝ? ᱢᱤᱫᱴᱮᱱ ᱠᱟᱬᱟ ᱦᱚᱲ ᱫᱚᱥᱟᱨ ᱠᱟᱬᱟ ᱦᱚᱲ ᱫᱚ ᱵᱟᱭ ᱟᱹᱭᱩᱨ ᱫᱟᱲᱮᱭᱟᱭᱟ᱾ ᱢᱤᱫᱴᱮᱱ ᱠᱟᱹᱭᱟᱱ ᱦᱚᱲ ᱫᱚᱥᱟᱨ ᱠᱟᱹᱭᱟᱱ ᱦᱚᱲ ᱫᱚ ᱵᱟᱭ ᱵᱟᱧᱪᱟᱣ ᱫᱟᱲᱮᱭᱟᱭᱟ᱾ ᱛᱚᱵᱮ ᱡᱮᱦᱮᱛᱩ ᱢᱟᱱᱣᱟ ᱠᱚᱭ ᱵᱟᱧᱪᱟᱣ ᱠᱚᱣᱟ ᱯᱨᱚᱵᱷᱩ ᱡᱤᱥᱩ ᱢᱟᱹᱥᱤ, ᱥᱮ ᱤᱥᱚᱨ ᱡᱟᱦᱟᱸᱭ ᱫᱚᱥᱟᱨ ᱟᱫᱚᱢᱮ ᱠᱩᱞᱮ ᱠᱟᱱ, ᱡᱮᱦᱮᱛᱩ ᱢᱟᱱᱣᱟ ᱠᱚᱭ ᱵᱟᱧᱪᱟᱣ ᱠᱚᱣᱟ, ᱢᱟᱱᱣᱟ ᱵᱮᱱᱟᱜ ᱦᱩᱭᱩᱜ ᱛᱟᱭᱟ, ᱛᱟᱨ ᱢᱟᱱᱮ ᱢᱟᱱᱣᱟ ᱠᱷᱚᱱ ᱜᱮ ᱡᱟᱱᱟᱢᱚᱜᱼᱟ᱾ ᱢᱮᱱᱠᱷᱟᱱ ᱟᱫᱚᱢᱟᱜ ᱤᱛᱟᱹ ᱫᱚ ᱵᱟᱝ ᱛᱟᱦᱮᱱᱟ᱾ ᱟᱫᱚᱢᱟᱜ ᱤᱛᱟᱹ ᱫᱚ ᱵᱟᱝ ᱛᱟᱦᱮᱱᱟ᱾ ᱮᱱᱛᱮ ᱟᱫᱚᱢᱟᱜ ᱤᱛᱟᱹ ᱛᱟᱦᱮᱱ ᱠᱷᱟᱱ, ᱟᱫᱚᱢ ᱨᱮᱱ ᱵᱚᱝᱥᱚ ᱡᱩᱫᱤ ᱞᱮᱠᱷᱟᱜ ᱠᱷᱟᱱ, ᱩᱱᱤ ᱦᱚᱸ ᱢᱟ ᱠᱟᱹᱭᱟᱱ ᱢᱟᱱᱣᱟ ᱜᱮ ᱞᱮᱠᱷᱟ ᱠᱚᱜ᱾ ᱟᱨ ᱚᱱᱟ ᱤᱭᱟᱹ ᱛᱮᱜᱮ ᱞᱟᱦᱟ ᱥᱮᱫ ᱱᱟᱦᱟᱜ ᱵᱚᱱ ᱧᱮᱞᱟ ᱪᱮᱫ ᱞᱮᱠᱟ ᱤᱥᱚᱨ ᱵᱟᱵᱟ ᱚᱠᱚᱭ ᱫᱚᱥᱟᱨ ᱟᱫᱚᱢᱮ ᱠᱩᱞ ᱠᱮᱫᱮ, ᱩᱱᱤ ᱫᱚ ᱢᱟᱱᱣᱟ ᱦᱚᱛᱮ ᱛᱮᱫᱚᱭ ᱡᱟᱱᱟᱢ ᱮᱱᱟ, ᱢᱮᱱᱠᱷᱟᱱ ᱟᱫᱚᱢ ᱨᱮᱱ ᱵᱚᱝᱥᱚ ᱫᱚ ᱵᱟᱭ ᱞᱮᱠᱷᱟ ᱞᱮᱱᱟ᱾ ᱫᱚᱥᱟᱨᱟᱜ ᱡᱤᱱᱤᱥ, ᱟᱫᱚᱢ ᱫᱚ ᱵᱮᱫᱩᱥᱤ ᱦᱩᱭᱩᱜ ᱡᱟᱹᱨᱩᱲ ᱠᱟᱱ ᱛᱟᱭᱟ᱾ ᱵᱤᱱᱟᱹ ᱠᱟᱹᱭᱟᱱ ᱦᱚᱲ ᱡᱟᱹᱨᱩᱲᱟᱭ ᱠᱟᱱᱟ᱾ ᱟᱢ ᱡᱩᱫᱤ ᱟᱢᱟᱜ ᱜᱮ ᱠᱟᱨᱡᱟ ᱢᱮᱱᱟᱜ ᱠᱷᱟᱱ, ᱮᱴᱟᱜ ᱦᱚᱲ ᱠᱟᱨᱡᱟ ᱨᱮ ᱰᱩᱵᱟᱹᱣ ᱟᱠᱟᱱ, ᱩᱱᱤᱢ ᱵᱟᱧᱪᱟᱣ ᱫᱟᱲᱮᱭᱟᱭᱟ? ᱵᱟᱢ ᱵᱟᱧᱪᱟᱣ ᱫᱟᱲᱮᱭᱟᱭᱟ᱾ ᱚᱱᱟ ᱞᱮᱠᱟᱜᱮ ᱯᱨᱚᱵᱷᱩ ᱡᱤᱥᱩ ᱢᱟᱹᱥᱤ ᱫᱚᱥᱟᱨᱤᱡ ᱟᱫᱚᱢ, ᱡᱟᱦᱟᱸᱭ ᱫᱚ ᱤᱥᱚᱨ ᱵᱟᱵᱟᱭ ᱠᱩᱞᱤ ᱞᱟᱹᱜᱤᱫ, ᱩᱱᱤ ᱫᱚ ᱵᱮᱫᱩᱥᱤ ᱦᱩᱭᱩᱜ ᱛᱟᱭᱟ, ᱱᱤᱨᱫᱳᱥ᱾ ᱩᱱᱤ ᱨᱮ ᱡᱟᱦᱟᱱ ᱫᱳᱥ ᱫᱚ ᱵᱟᱝ ᱦᱩᱭᱩᱜ ᱡᱟᱹᱨᱩᱲ ᱛᱟᱭᱟ᱾ ᱡᱟᱦᱟᱱ ᱜᱤᱞᱟᱹᱥ ᱛᱟᱱᱤᱡ ᱦᱩᱭ ᱫᱟᱲᱮᱭᱟᱜᱼᱟ᱾ ᱛᱮᱥᱟᱨᱟᱜ ᱡᱤᱱᱤᱥ, ᱱᱩᱭ ᱟᱫᱚᱢ, ᱱᱩᱭ ᱫᱚᱥᱟᱨᱤᱡ ᱟᱫᱚᱢ, ᱡᱩᱫᱤ ᱢᱟᱱᱣᱟ ᱠᱚ ᱵᱟᱧᱪᱟᱣ ᱠᱚ ᱞᱟᱹᱜᱤᱫ ᱮ ᱦᱮᱡ ᱟᱠᱟᱱ ᱠᱷᱟᱱ, ᱩᱱᱤ ᱫᱚ ᱜᱩᱡᱩᱜ ᱦᱟᱨᱟᱣ ᱦᱩᱭᱩᱜ ᱛᱟᱭᱟ᱾ ᱱᱚᱛᱮ ᱫᱷᱮᱭᱟᱱ ᱛᱟᱵᱚᱱ ᱯᱮ, ᱜᱩᱡᱩᱜ ᱦᱟᱨᱟᱣ ᱦᱩᱭᱩᱜ ᱛᱟᱭᱟ᱾ ᱫᱚᱥᱟᱨᱤᱡ ᱟᱫᱚᱢ, ᱡᱩᱫᱤ ᱡᱟᱦᱟᱸᱭ ᱢᱟᱱᱣᱟ ᱠᱚ ᱵᱟᱧᱪᱟᱣ ᱠᱚ ᱦᱤᱡᱩᱜ ᱠᱷᱟᱱ, ᱡᱚᱛᱚ ᱠᱷᱚᱱ ᱯᱟᱹᱦᱤᱞ ᱡᱤᱱᱤᱥ, ᱩᱱᱤ ᱢᱟᱱᱣᱟ ᱦᱚᱛᱮ ᱛᱮᱫᱚᱭ ᱡᱟᱱᱟᱢᱚᱜᱼᱟ, ᱢᱮᱱᱠᱷᱟᱱ ᱟᱫᱚᱢ ᱨᱮᱱ ᱵᱚᱝᱥᱚ ᱫᱚ ᱵᱟᱭ ᱦᱩᱭᱩᱜᱼᱟ᱾ ᱫᱚᱥᱟᱨᱟᱜ ᱡᱤᱱᱤᱥ, ᱩᱱᱤ ᱫᱚ ᱢᱤᱫᱴᱮᱱ ᱱᱤᱨᱫᱳᱥ, ᱵᱤᱱᱟᱹ ᱠᱟᱹᱭᱟᱱ ᱦᱚᱲ ᱦᱩᱭᱩᱜ ᱡᱟᱹᱨᱩᱲ ᱠᱟᱱ ᱛᱟᱭᱟ᱾ ᱟᱨ ᱛᱮᱥᱟᱨᱟᱜ ᱡᱤᱱᱤᱥ, ᱜᱩᱡᱩᱜ ᱦᱟᱨᱟᱣ ᱦᱩᱭᱩᱜ ᱛᱟᱭᱟ᱾ ᱚᱱᱮ ᱮᱦᱚᱵ ᱨᱮᱭᱟᱜ ᱠᱟᱹᱦᱱᱤ ᱵᱚᱱ ᱧᱮᱞ ᱠᱮᱫ ᱞᱮᱠᱟ, ᱦᱤᱨᱳ ᱫᱚ ᱛᱚᱵᱮ ᱟᱹᱱᱤᱡ ᱜᱮ ᱦᱤᱨᱳᱭ ᱞᱮᱠᱷᱟ, ᱛᱤᱨᱮ ᱵᱷᱤᱞᱮᱱᱮ ᱦᱟᱨᱟᱣᱮ, ᱛᱤᱨᱮ ᱵᱷᱤᱞᱮᱱᱮ ᱜᱚᱡᱮ᱾ ᱛᱚᱵᱮ ᱟᱵᱚᱣᱟᱜ ᱡᱤᱵᱚᱱ ᱨᱮ ᱱᱩᱭ ᱵᱷᱤᱞᱮᱱ ᱫᱚ ᱚᱠᱚᱭ ᱠᱟᱱᱟ? ᱢᱟᱱᱣᱟ ᱠᱚᱣᱟᱜ ᱡᱤᱵᱚᱱ ᱨᱮ ᱠᱟᱹᱭ ᱟᱨ ᱜᱩᱡᱩᱜ, ᱦᱮᱸ ᱥᱮ ᱵᱟᱝ? ᱠᱷᱟᱥ ᱠᱟᱭᱛᱮ ᱜᱩᱡᱩᱜ ᱫᱚ ᱟᱹᱰᱤ ᱢᱟᱨᱟᱝ ᱵᱷᱤᱞᱮᱱ ᱠᱟᱱᱟ᱾ ᱟᱹᱰᱤ ᱛᱮᱫ ᱱᱩᱱᱟᱹᱜ ᱢᱟᱨᱟᱝ ᱵᱷᱤᱞᱮᱱ ᱠᱟᱱᱟᱭ᱾ ᱡᱚᱛᱚ ᱦᱚᱲ ᱵᱚᱱ ᱵᱩᱡᱮᱫ ᱠᱟᱱ ᱜᱮᱭᱟ ᱛᱚ ᱵᱷᱤᱞᱮᱱ᱾ ᱵᱷᱤᱞᱮᱱ ᱢᱟᱱᱮ ᱫᱚ ᱩᱱᱤ ᱵᱟᱹᱲᱤᱡ ᱦᱚᱲ, ᱩᱱᱤ ᱵᱟᱹᱲᱤᱡ ᱦᱚᱲ ᱡᱟᱦᱟᱸᱭ ᱫᱚ ᱦᱤᱨᱳᱭᱤᱱ, ᱩᱱᱠᱩᱣᱟᱜ ᱜᱷᱟᱨᱚᱸᱡᱽ ᱯᱩᱨᱟᱹ ᱜᱟᱲᱵᱟᱲᱟᱣ ᱪᱟᱵᱟᱭ, ᱴᱷᱤᱠ ᱜᱮᱭᱟ? ᱩᱱᱤ ᱵᱷᱤᱞᱮᱱ ᱫᱚ ᱢᱟᱱᱣᱟ ᱠᱚᱣᱟᱜ ᱡᱤᱵᱚᱱ ᱨᱮᱫᱚ ᱚᱠᱚᱭ ᱠᱟᱱᱟᱭ? ᱜᱩᱡᱩᱜ ᱠᱟᱱᱟᱭ᱾ ᱮᱱᱛᱮ ᱱᱩᱭ ᱵᱷᱤᱞᱮᱱ ᱫᱚ, ᱱᱩᱭ ᱜᱩᱡᱩᱜ ᱫᱚ ᱵᱟᱢ ᱠᱩᱥᱤᱭᱟᱭ ᱨᱮᱦᱚᱸᱭ ᱦᱤᱡᱩᱜ ᱜᱮᱭᱟ, ᱵᱟᱝ ᱥᱟᱱᱟᱢᱮ ᱨᱮᱦᱚᱸᱭ ᱦᱤᱡᱩᱜ ᱜᱮᱭᱟ᱾ ᱟᱨ ᱢᱤᱫ ᱫᱤᱱ ᱦᱤᱞᱳᱜ ᱮ ᱥᱤᱵᱟᱹᱲ ᱢᱮᱜᱮᱭᱟ᱾ ᱛᱚᱵᱮ ᱱᱩᱭ ᱵᱷᱤᱞᱮᱱ ᱠᱷᱚᱡ, ᱱᱩᱭ ᱜᱩᱡᱩᱜ ᱠᱷᱚᱱ ᱡᱩᱫᱤ ᱟᱢ ᱵᱟᱧᱪᱟᱣ ᱢᱮ ᱞᱟᱹᱜᱤᱫ ᱡᱟᱦᱟᱸᱭ ᱦᱮᱡ ᱟᱠᱟᱱ ᱠᱷᱟᱱ, ᱩᱱᱤ ᱫᱚ ᱜᱩᱡᱩᱜ ᱦᱟᱨᱟᱣ ᱦᱩᱭᱩᱜ ᱛᱟᱭᱟ᱾ ᱟᱫᱚ ᱫᱮᱞᱟ ᱵᱚᱱ ᱱᱚᱣᱟ ᱵᱚᱱ ᱧᱮᱞᱟ, ᱯᱮᱭᱟ ᱡᱤᱱᱤᱥ ᱯᱨᱚᱵᱷᱩ ᱡᱤᱥᱩ ᱢᱟᱹᱥᱤ ᱪᱮᱫ ᱞᱮᱠᱟᱛᱮ ᱱᱚᱣᱟ ᱠᱟᱛᱷᱟᱭ ᱯᱩᱨᱟᱹᱣ ᱠᱮᱫᱟ ᱟᱨ ᱫᱚᱥᱟᱨᱤᱡ ᱟᱫᱚᱢᱮ ᱵᱮᱱᱟᱣ ᱮᱱᱟ, ᱚᱠᱚᱭ ᱫᱚ ᱢᱟᱱᱣᱟ ᱠᱚᱭ ᱵᱟᱧᱪᱟᱣ ᱠᱮᱫ ᱵᱚᱱ᱾ ᱡᱩᱫᱤ ᱵᱚᱱ ᱧᱮᱞ ᱞᱮᱠᱷᱟᱡ, ᱞᱩᱠ ᱮ ᱚᱞ ᱟᱠᱟᱫ ᱵᱷᱟᱹᱜᱤ ᱥᱚᱢᱵᱟᱫ, ᱯᱟᱹᱦᱤᱞ ᱦᱟᱹᱴᱤᱧ, 30 ᱠᱟᱹᱞᱤ ᱠᱷᱚᱱ 35 ᱠᱟᱹᱞᱤ ᱵᱚᱱ ᱯᱟᱲᱦᱟᱣᱟ᱾ ᱞᱩᱠ ᱮ ᱚᱞ ᱟᱠᱟᱫ ᱵᱷᱟᱹᱜᱤ ᱥᱚᱢᱵᱟᱫ, ᱯᱟᱹᱦᱤᱞ ᱦᱟᱹᱴᱤᱧ, 30 ᱠᱟᱹᱞᱤ ᱠᱷᱚᱱ 35 ᱠᱟᱹᱞᱤ᱾ ᱱᱚᱰᱮ ᱢᱮᱱᱮᱫ ᱠᱟᱱᱟ, ᱥᱮᱨᱢᱟ ᱜᱚᱰᱮᱛ ᱫᱚ ᱩᱱᱤᱭᱮ ᱢᱮᱛᱟᱫᱮᱭᱟ᱾ ᱚᱠᱚᱭᱮ ᱢᱮᱛᱟᱫᱮᱭᱟ? ᱢᱟᱹᱨᱤᱭᱟᱹᱢᱮ ᱢᱮᱛᱟᱫᱮᱭᱟ, ᱢᱟᱹᱨᱤᱭᱟᱹᱢ, ᱟᱞᱚᱢ ᱵᱚᱛᱚᱨᱚᱜᱼᱟ, ᱮᱱᱛᱮ ᱤᱥᱥᱚᱨ ᱫᱚ ᱟᱹᱰᱤᱭᱮ ᱫᱟᱭᱟ ᱟᱠᱟᱣᱟᱫ ᱢᱮᱭᱟ᱾ ᱧᱮᱞ ᱢᱮ, ᱟᱢ ᱫᱚᱢ ᱵᱷᱟᱹᱨᱛᱤ ᱦᱚᱲᱢᱚᱜᱼᱟ ᱟᱨ ᱢᱤᱫᱴᱮᱱ ᱠᱚᱲᱟ ᱜᱤᱫᱽᱨᱟᱹᱭ ᱦᱩᱭᱩᱜ ᱛᱟᱢᱟ᱾ ᱩᱱᱤᱭᱟᱜ ᱧᱩᱛᱩᱢ ᱫᱚ ᱡᱤᱥᱩᱢ ᱫᱚᱦᱚᱭ ᱛᱟᱭᱟ᱾ ᱩᱱᱤ ᱫᱚ ᱢᱟᱨᱟᱝ ᱮ ᱦᱩᱭᱩᱜᱼᱟ ᱟᱨ ᱢᱟᱨᱟᱝ ᱤᱥᱥᱚᱨ ᱨᱮᱱ ᱦᱚᱯᱚᱱᱮ ᱧᱩᱢᱩᱜᱚᱜᱼᱟ᱾ ᱯᱨᱚᱵᱷᱩ ᱤᱥᱥᱚᱨ ᱫᱚ ᱩᱱᱤ ᱨᱮᱱ ᱦᱟᱯᱲᱟᱢ ᱫᱟᱹᱣᱩᱫᱟᱜ ᱥᱤᱝᱦᱟᱥᱚᱱᱮ ᱮᱢᱟᱭᱟ᱾ ᱩᱱᱤ ᱫᱚ ᱡᱟᱠᱚᱵ ᱵᱚᱝᱥ ᱠᱚ ᱪᱮᱛᱟᱱ ᱨᱮ ᱡᱟᱭᱡᱩᱜᱽ ᱦᱟᱹᱵᱤᱡ ᱮ ᱨᱟᱡᱚᱜᱼᱟ, ᱟᱨ ᱩᱱᱤᱭᱟᱜ ᱨᱟᱡᱽ ᱫᱚ ᱛᱤᱥ ᱦᱚᱸ ᱵᱟᱝ ᱢᱩᱪᱟᱹᱫᱚᱜᱼᱟ᱾ ᱢᱟᱹᱨᱤᱭᱟᱹᱢ ᱫᱚ ᱥᱮᱨᱢᱟ ᱜᱚᱰᱮᱛᱮ ᱢᱮᱛᱟᱫᱮᱭᱟ, ᱱᱚᱣᱟ ᱫᱚ ᱪᱤᱠᱟᱛᱮ ᱦᱩᱭ ᱫᱟᱲᱮᱭᱟᱜᱼᱟ? ᱤᱧᱟᱹᱜ ᱢᱟ ᱵᱟᱯᱞᱟ ᱜᱮᱪᱚᱝ ᱵᱟᱝ ᱦᱩᱭ ᱟᱠᱟᱱ ᱛᱤᱧ᱾ ᱥᱮᱨᱢᱟ ᱜᱚᱰᱮᱛᱮ ᱢᱮᱱ ᱠᱮᱫᱟ, ᱥᱚᱱᱚᱛ ᱡᱤᱣ ᱫᱚ ᱟᱢ ᱪᱮᱛᱟᱱ ᱨᱮ ᱦᱤᱡᱩᱜᱼᱟ ᱟᱨ ᱢᱟᱨᱟᱝ ᱤᱥᱥᱚᱨᱟᱜ ᱫᱟᱲᱮ ᱛᱮᱭᱮ ᱩᱢᱩᱞ ᱠᱟᱢᱟ᱾ ᱱᱚᱣᱟ ᱤᱭᱟᱹᱛᱮ ᱚᱠᱚᱭᱴᱟᱜ ᱥᱚᱱᱚᱛ ᱦᱚᱯᱚᱱᱮ ᱡᱟᱱᱟᱢᱚᱜ, ᱩᱱᱤ ᱫᱚ ᱤᱥᱥᱚᱨ ᱨᱮᱱ ᱦᱚᱯᱚᱱᱮ ᱧᱩᱢᱩᱜᱚᱜᱼᱟ᱾ ᱥᱮᱨᱢᱟ ᱜᱚᱰᱮᱛ ᱛᱤᱨᱮ ᱢᱟᱹᱨᱤᱭᱟᱹᱢ ᱮ ᱦᱟᱢᱟᱞ ᱦᱚᱲᱢᱚᱭᱮᱱᱟ᱾ ᱥᱮᱨᱢᱟ ᱜᱚᱰᱮᱛ ᱦᱮᱡ ᱠᱟᱛᱮ ᱢᱮᱛᱟ ᱫᱮᱭᱟ, "ᱮ ᱢᱟᱨᱤᱭᱟᱢ, ᱟᱢ ᱫᱚᱢ ᱦᱟᱢᱟᱞ ᱦᱚᱲᱢᱚ ᱠᱟᱱᱟ ᱟᱨ ᱟᱢ ᱠᱷᱚᱱ ᱫᱚ ᱢᱤᱫᱴᱮᱡ ᱠᱚᱲᱟ ᱜᱤᱫᱽᱨᱟᱹᱭ ᱡᱟᱱᱟᱢᱚᱜᱼᱟ ᱟᱨ ᱩᱱᱤᱭᱟᱜ ᱧᱩᱛᱩᱢ ᱫᱚ ᱡᱤᱥᱩᱢ ᱫᱚᱦᱚᱭ ᱛᱟᱭᱟ᱾" ᱩᱱᱤ ᱢᱮᱱ ᱠᱮᱫᱟ, "ᱱᱚᱣᱟ ᱫᱚ ᱪᱤᱠᱟᱛᱮ ᱦᱩᱭᱩᱜᱼᱟ? ᱤᱧ ᱢᱟ ᱵᱟᱯᱞᱟ ᱦᱚᱸ ᱵᱟᱹᱧ ᱵᱟᱯᱞᱟ ᱟᱠᱟᱱ᱾" ᱟᱨ ᱚᱱᱟ ᱨᱮᱱᱟᱜ ᱨᱚᱲ ᱨᱩᱣᱟᱹᱲ ᱨᱮ ᱩᱱᱤ ᱠᱷᱟᱥ ᱠᱟᱭᱛᱮ ᱱᱚᱣᱟᱭ ᱢᱮᱛᱟ ᱫᱮᱭᱟ ᱡᱮ ᱩᱱᱤ ᱫᱚ ᱥᱚᱱᱚᱛ ᱡᱤᱣ ᱦᱚᱛᱮᱛᱮ ᱜᱟᱲᱦᱟᱜᱼᱟ᱾ ᱥᱚᱱᱚᱛ ᱡᱤᱣ ᱦᱚᱛᱮᱛᱮ ᱟᱢᱟᱜ ᱠᱩᱠᱷᱤ ᱨᱮ ᱚᱠᱚᱭ ᱜᱤᱫᱽᱨᱟᱹᱭ ᱦᱩᱭᱩᱜ, ᱩᱱᱤ ᱫᱚ ᱱᱩᱭ ᱟᱫᱚᱢ ᱨᱮᱱ ᱜᱤᱫᱽᱨᱟᱹ ᱫᱚ ᱵᱟᱭ ᱞᱮᱠᱷᱟᱜᱼᱟ, ᱩᱱᱤ ᱫᱚ ᱤᱥᱥᱚᱨ ᱨᱮᱱ ᱜᱤᱫᱽᱨᱟᱹᱭ ᱞᱮᱠᱷᱟᱜᱼᱟ᱾ ᱟᱫᱚᱢ ᱨᱮᱱ ᱠᱚᱲᱟ, ᱟᱫᱚᱢ ᱨᱮᱱ ᱜᱤᱫᱽᱨᱟᱹ ᱫᱚ ᱵᱟᱭ ᱞᱮᱠᱷᱟᱜᱼᱟ, ᱩᱱᱤ ᱫᱚ ᱤᱥᱥᱚᱨ ᱨᱮᱱ ᱜᱤᱫᱽᱨᱟᱹᱭ ᱞᱮᱠᱷᱟᱜᱼᱟ᱾ ᱮᱱᱛᱮ ᱠᱩᱸᱣᱟᱨᱤ ᱢᱟᱹᱨᱤᱭᱟᱹᱢ ᱠᱷᱚᱱ ᱚᱠᱟ ᱠᱩᱠᱷᱤ ᱨᱮ ᱡᱚ ᱛᱟᱦᱮᱸ ᱠᱟᱱ, ᱚᱱᱟ ᱫᱚ ᱥᱚᱱᱚᱛ ᱡᱤᱣ ᱦᱚᱛᱮᱛᱮ ᱦᱩᱭ ᱟᱠᱟᱱ ᱛᱟᱦᱮᱸ ᱠᱟᱱᱟ᱾ ᱟᱨ ᱚᱱᱟ ᱛᱮᱜᱮ ᱯᱨᱚᱵᱷᱩ ᱡᱤᱥᱩ ᱢᱟᱹᱥᱤ ᱫᱚ ᱤᱥᱥᱚᱨ ᱨᱮᱱ ᱦᱚᱯᱚᱱ ᱨᱮᱭᱟᱜ ᱢᱤᱫᱴᱮᱡ ᱩᱯᱟᱫᱷᱤᱭ ᱧᱟᱢ ᱟᱠᱟᱫᱟ᱾ ᱟᱹᱰᱤ ᱩᱛᱟᱹᱨ ᱦᱚᱲ ᱫᱚ ᱱᱚᱣᱟ ᱠᱚ ᱦᱩᱫᱤᱥᱟ, ᱟᱹᱰᱤ ᱩᱛᱟᱹᱨ ᱱᱚᱝᱠᱟᱱ ᱫᱷᱚᱨᱚᱢ ᱯᱚᱱᱛᱷᱤ ᱦᱚᱲ ᱢᱮᱱᱟᱜ ᱠᱚᱣᱟ ᱡᱟᱦᱟᱸᱭ ᱠᱚ ᱢᱮᱱᱟ, ᱪᱤᱠᱟᱛᱮ ᱤᱥᱥᱚᱨ ᱨᱮᱱ ᱜᱤᱫᱽᱨᱟᱹ ᱫᱚ ᱢᱤᱫᱴᱮᱡ ᱦᱩᱭ ᱫᱟᱲᱮᱭᱟᱜᱼᱟ? ᱪᱤᱠᱟᱛᱮ ᱤᱥᱥᱚᱨ ᱨᱮᱱ ᱜᱤᱫᱽᱨᱟᱹᱭ ᱦᱩᱭ ᱫᱟᱲᱮᱭᱟᱜᱼᱟ? ᱟᱫᱚ ᱤᱥᱥᱚᱨ ᱨᱮᱱ ᱜᱤᱫᱽᱨᱟᱹ ᱱᱚᱰᱮ ᱯᱨᱚᱵᱷᱩ ᱡᱤᱥᱩ ᱢᱟᱹᱥᱤ ᱚᱠᱟ ᱠᱚ ᱢᱮᱱ ᱟᱠᱟᱫ, ᱧᱩᱢ ᱠᱮᱫᱮ, ᱚᱱᱟ ᱫᱚ ᱩᱱᱤᱭᱟᱜ ᱩᱯᱟᱫᱷᱤ ᱠᱟᱱᱟ᱾ ᱡᱮᱥᱮ ᱢᱚᱦᱟᱛᱢᱟ ᱜᱟᱱᱫᱷᱤ ᱫᱚ ᱪᱤᱞᱤ ᱵᱚᱱ ᱢᱮᱛᱟᱭᱟ? ᱢᱚᱦᱟᱛᱢᱟ ᱜᱟᱱᱫᱷᱤ ᱪᱤᱞᱤ ᱵᱚᱱ ᱢᱮᱛᱟᱭᱟ? ᱨᱟᱥᱴᱨᱚ ᱯᱤᱛᱟ᱾ ᱪᱤᱞᱤ ᱵᱚᱱ ᱢᱮᱛᱟᱭᱟ? ᱪᱤᱞᱤ ᱵᱚᱱ ᱢᱮᱛᱟᱭᱟ? ᱫᱤᱥᱚᱢ ᱨᱮᱱ ᱵᱟᱵᱟ᱾ ᱟᱫᱚ ᱪᱮᱠᱟ ᱩᱱᱤ ᱵᱷᱟᱨᱚᱛ ᱫᱤᱥᱚᱢᱮ ᱡᱚᱱᱚᱢ ᱟᱠᱟᱫᱟ? ᱚᱱᱟ ᱫᱚ ᱪᱮᱫ ᱠᱟᱱᱟ? ᱢᱤᱫᱴᱮᱡ ᱩᱯᱟᱫᱷᱤ ᱠᱟᱱᱟ, ᱢᱤᱫᱴᱮᱡ ᱴᱟᱭᱴᱮᱞ ᱠᱟᱱᱟ᱾ ᱯᱨᱚᱵᱷᱩ ᱡᱤᱥᱩ ᱢᱟᱹᱥᱤ ᱫᱚ ᱤᱥᱥᱚᱨ ᱨᱮᱱ ᱜᱤᱫᱽᱨᱟᱹᱭ ᱧᱩᱢᱮᱱᱟ, ᱮᱱᱛᱮ ᱩᱱᱤ ᱫᱚ ᱤᱥᱥᱚᱨ ᱦᱚᱛᱮᱛᱮ ᱜᱟᱲᱦᱟᱣ ᱞᱮᱱᱟ, ᱤᱥᱥᱚᱨ ᱦᱚᱛᱮᱛᱮ, ᱥᱚᱱᱚᱛ ᱡᱤᱣ ᱦᱚᱛᱮᱛᱮ ᱩᱱᱤ ᱫᱚᱭ ᱡᱟᱱᱟᱢ ᱞᱮᱱᱟ᱾ ᱯᱨᱚᱵᱷᱩ ᱡᱤᱥᱩ ᱢᱟᱹᱥᱤ ᱫᱚ, ᱩᱱᱤ ᱫᱚ ᱟᱫᱚᱢ ᱨᱮᱱ ᱵᱚᱝᱥᱚ ᱫᱚ ᱵᱟᱭ ᱛᱟᱦᱮᱸ ᱠᱟᱱᱟ᱾ ᱛᱚᱵᱮ ᱯᱟᱹᱦᱤᱞᱟᱜ ᱚᱠᱟ ᱠᱨᱟᱭᱴᱮᱨᱤᱭᱟᱧ ᱢᱮᱱ ᱞᱮᱫ, ᱯᱟᱹᱦᱤᱞᱟᱜ ᱚᱠᱟ ᱡᱤᱱᱤᱥᱤᱧ ᱢᱮᱱ ᱞᱮᱫ, ᱡᱮ ᱟᱫᱚᱢ, ᱡᱮ ᱡᱩᱫᱤ ᱫᱚᱥᱟᱨᱤᱡ ᱟᱫᱚᱢ ᱡᱩᱫᱤ ᱢᱟᱱᱣᱟᱭ ᱵᱟᱧᱪᱟᱣ ᱠᱚ ᱞᱟᱹᱜᱤᱫ ᱮ ᱦᱤᱡᱩᱜ ᱠᱟᱱ, ᱛᱚᱵᱮ ᱫᱚ ᱩᱱᱤ ᱫᱚ ᱯᱟᱹᱦᱤᱞ ᱢᱟᱱᱣᱟ ᱠᱷᱚᱱ ᱫᱚᱭ ᱡᱟᱱᱟᱢᱚᱜᱼᱟ᱾ ᱠᱩᱸᱣᱟᱨᱤ ᱠᱩᱲᱤ ᱠᱷᱚᱱᱮ ᱡᱟᱱᱟᱢ ᱮᱱᱟ, ᱢᱟᱱᱣᱟ ᱠᱷᱚᱱ ᱫᱚᱭ ᱡᱟᱱᱟᱢᱚᱜᱼᱟ, ᱢᱮᱱᱠᱷᱟᱱ ᱯᱟᱹᱦᱤᱞᱤᱡ ᱟᱫᱚᱢ ᱨᱮᱱ ᱵᱚᱝᱥᱚ ᱫᱚ ᱵᱟᱭ ᱦᱩᱭᱩᱜᱼᱟ᱾ ᱮᱱᱛᱮ ᱯᱟᱹᱦᱤᱞᱤᱡ ᱟᱫᱚᱢ ᱨᱮᱱ ᱵᱚᱝᱥᱚᱭ ᱛᱟᱦᱮᱱ ᱠᱷᱟᱡ ᱢᱟ, ᱩᱱᱤ ᱢᱟ ᱠᱟᱹᱭᱤᱱᱤᱭᱟᱹ ᱛᱮᱜᱮ ᱡᱟᱱᱟᱢ ᱠᱚᱜ᱾ ᱛᱚᱵᱮ ᱟᱵᱚ ᱠᱟᱹᱭ ᱦᱚᱲ ᱫᱚ ᱪᱤᱠᱟᱛᱮ ᱵᱟᱧᱪᱟᱣ ᱫᱟᱲᱮ ᱠᱮᱵᱚᱱᱟ? ᱟᱨ ᱚᱱᱟ ᱤᱭᱟᱹ ᱛᱮᱜᱮ ᱯᱨᱚᱵᱷᱩ ᱡᱤᱥᱩ ᱢᱟᱹᱥᱤ, ᱡᱟᱦᱟᱸᱭ ᱫᱚ ᱤᱥᱚᱨ ᱠᱟᱱ, ᱢᱟᱱᱣᱟ ᱵᱮᱱᱟᱣ ᱠᱟᱛᱮ ᱱᱚᱣᱟ ᱫᱷᱟᱹᱨᱛᱤ ᱛᱮ ᱦᱮᱡ ᱮᱱᱟ, ᱢᱤᱫᱴᱮᱡ ᱢᱟᱹᱭᱡᱤᱣᱟᱜ ᱠᱩᱠᱷᱤ ᱫᱚᱭ ᱵᱟᱪᱷᱟᱣ ᱠᱮᱫᱟ᱾ ᱢᱮᱱᱠᱷᱟᱱ ᱩᱱᱤ ᱱᱚᱣᱟ ᱫᱷᱟᱹᱨᱛᱤ ᱨᱮ ᱦᱤᱡᱩᱜ ᱨᱮᱭᱟᱜ ᱛᱟᱹᱨᱤᱠᱟ ᱫᱚ ᱢᱟᱱᱣᱟ ᱨᱮᱭᱟᱜ ᱛᱟᱹᱨᱤᱠᱟ ᱫᱚ ᱵᱟᱝ, ᱤᱥᱚᱨᱟᱜ ᱛᱟᱹᱨᱤᱠᱟᱭ ᱵᱟᱪᱷᱟᱣ ᱠᱮᱫᱟ᱾ ᱟᱨ ᱤᱥᱚᱨᱟᱜ ᱛᱟᱹᱨᱤᱠᱟ ᱫᱚ ᱪᱮᱫ ᱛᱟᱦᱮᱸ ᱠᱟᱱᱟ? ᱢᱤᱫᱴᱮᱡ ᱠᱩᱸᱣᱟᱨᱤ ᱫᱚᱭ ᱦᱟᱢᱟᱞ ᱦᱚᱲᱢᱚᱭᱮᱱᱟ ᱟᱨ ᱠᱚᱲᱟ ᱜᱤᱫᱽᱨᱟᱹᱭ ᱡᱟᱱᱟᱢ ᱠᱮᱫᱮᱭᱟ, ᱚᱠᱚᱭᱟᱜ ᱧᱩᱛᱩᱢ ᱫᱚ ᱡᱤᱥᱩ ᱠᱟᱱ᱾ ᱢᱟᱱᱣᱟ ᱠᱚ ᱵᱟᱧᱪᱟᱣ ᱠᱚ ᱞᱟᱹᱜᱤᱫ ᱦᱮᱡ ᱮᱱ ᱫᱚᱥᱟᱨ ᱟᱫᱚᱢ, ᱚᱠᱚᱭ ᱫᱚ ᱢᱟᱱᱣᱟ ᱠᱚ ᱵᱟᱧᱪᱟᱣ ᱠᱚ ᱞᱟᱹᱜᱤᱫ ᱦᱮᱡ ᱮᱱ᱾ ᱫᱚᱥᱟᱨ ᱟᱫᱚᱢ ᱫᱚ ᱵᱮᱫᱩᱥᱤ ᱦᱩᱭᱩᱜ ᱡᱟᱹᱨᱩᱲ ᱠᱟᱱ ᱛᱟᱭᱟ᱾ ᱯᱨᱚᱵᱷᱩ ᱡᱤᱥᱩ ᱢᱟᱹᱥᱤᱭᱟᱜ ᱡᱤᱵᱚᱱ ᱡᱩᱫᱤ ᱵᱚᱱ ᱧᱮᱞ ᱞᱮᱠᱷᱟᱱ, ᱢᱤᱫᱴᱮᱡ ᱱᱤᱨᱫᱳᱥ, ᱵᱤᱱ ᱠᱟᱹᱭᱟᱱᱟᱜ ᱡᱤᱵᱚᱱᱮ ᱠᱷᱮᱢᱟᱣ ᱠᱮᱫᱟ᱾ ᱯᱨᱚᱵᱷᱩ ᱡᱤᱥᱩ ᱢᱟᱹᱥᱤ ᱢᱤᱫᱴᱮᱡ ᱢᱟᱱᱣᱟᱭ ᱵᱮᱱᱟᱣ ᱮᱱᱟ, ᱮᱠᱮᱱ ᱚᱱᱟ ᱮᱥᱠᱟᱨ ᱫᱚ ᱵᱟᱝ, ᱩᱱᱤ ᱫᱚ ᱢᱤᱫᱴᱮᱡ ᱵᱤᱱ ᱫᱳᱥᱟᱜ ᱡᱤᱵᱚᱱᱮ ᱠᱷᱮᱢᱟᱣ ᱠᱮᱫᱟ᱾ ᱮᱱᱛᱮ ᱩᱱᱤ ᱫᱚ ᱯᱟᱹᱦᱤᱞᱤᱡ ᱟᱫᱚᱢ ᱨᱮᱱ ᱵᱚᱝᱥᱚ ᱵᱟᱭ ᱛᱟᱦᱮᱸ ᱠᱟᱱ ᱤᱭᱟᱹᱛᱮ ᱩᱱᱤ ᱨᱮ ᱚᱱᱟ ᱠᱟᱹᱭ ᱨᱮᱭᱟᱜ ᱥᱚᱵᱷᱟᱵ ᱫᱚ ᱵᱟᱝ ᱛᱟᱦᱮᱸ ᱠᱟᱱᱟ᱾ ᱢᱮᱱᱠᱷᱟᱱ ᱢᱟᱱᱣᱟᱭ ᱵᱮᱱᱟᱣ ᱟᱠᱟᱱ ᱛᱟᱦᱮᱸ ᱤᱭᱟᱹᱛᱮ ᱠᱟᱹᱭ ᱞᱟᱹᱜᱤᱫ ᱡᱩᱫᱤ ᱢᱚᱱ ᱢᱩᱨᱩᱠ ᱞᱮᱠᱷᱟᱡ ᱮ ᱠᱟᱹᱭ ᱫᱟᱲᱮ ᱠᱮᱜᱮᱭᱟ᱾ ᱢᱮᱱᱠᱷᱟᱱ ᱮ ᱵᱟᱪᱷᱟᱣ ᱠᱮᱫᱟ ᱵᱟᱭ ᱠᱟᱹᱭᱟ᱾ ᱟᱨ ᱩᱱᱤ ᱨᱮ ᱠᱟᱹᱭ ᱨᱮᱱᱟᱝ ᱚᱠᱟ ᱥᱟᱱᱟ ᱛᱟᱦᱮᱸ ᱠᱟᱱ, ᱚᱱᱟ ᱫᱚ ᱵᱟᱝ ᱛᱟᱦᱮᱸ ᱠᱟᱱᱟ᱾ ᱟᱨ ᱢᱩᱪᱟᱹᱫ ᱫᱷᱟᱹᱵᱤᱡ ᱡᱩᱫᱤ ᱵᱚᱱ ᱧᱮᱞ ᱞᱮᱠᱷᱟᱡ, ᱩᱱᱤ ᱵᱟᱵᱚᱫ ᱛᱮ ᱥᱚᱥᱛᱚᱨ ᱨᱮ ᱢᱮᱱ ᱮᱫᱟ, ᱩᱱᱤ ᱫᱚ ᱵᱮᱫᱩᱥᱤ ᱜᱮ ᱛᱟᱦᱮᱸᱭᱮᱱᱟ᱾ ᱯᱟᱹᱦᱤᱞ ᱯᱟᱛᱨᱟᱥ, ᱚᱱᱟ ᱨᱮᱱᱟᱜ ᱫᱚᱥᱟᱨ ᱦᱟᱹᱴᱤᱧ ᱨᱮᱱᱟᱜ 22 ᱠᱟᱹᱞᱤ ᱨᱮᱵᱚᱱ ᱧᱮᱞ ᱞᱮᱠᱷᱟᱡ, ᱯᱟᱹᱦᱤᱞ ᱯᱟᱛᱨᱟᱥ ᱫᱚᱥᱟᱨ ᱦᱟᱹᱴᱤᱧ 22 ᱠᱟᱹᱞᱤ, ᱱᱚᱰᱮ ᱢᱮᱱ ᱮᱫᱟ, ᱩᱱᱤ ᱫᱚ ᱵᱟᱭ ᱠᱟᱹᱭ ᱟᱠᱟᱫᱟ, ᱩᱱᱤᱭᱟᱜ ᱢᱚᱪᱟ ᱨᱮ ᱡᱟᱦᱟᱱ ᱯᱷᱚᱨᱯᱷᱩᱸᱫᱤ ᱵᱟᱝ ᱛᱟᱦᱮᱸ ᱠᱟᱱᱟ᱾ ᱩᱱᱤ ᱫᱚ ᱵᱟᱭ ᱠᱟᱹᱭ ᱟᱠᱟᱫᱟ ᱟᱨ ᱩᱱᱤᱭᱟᱜ ᱢᱚᱪᱟ ᱨᱮ ᱡᱟᱦᱟᱱ ᱯᱷᱚᱨᱯᱷᱩᱸᱫᱤ ᱵᱟᱝ ᱛᱟᱦᱮᱸ ᱠᱟᱱᱟ᱾ ᱛᱤᱨᱮ ᱠᱨᱩᱥ ᱨᱮᱠᱚ ᱞᱟᱫᱮ ᱟᱠᱟᱫᱮ ᱠᱟᱱ ᱛᱟᱦᱮᱸ ᱠᱟᱱᱟ, ᱜᱩᱡᱩᱜ ᱠᱟᱱ ᱛᱟᱦᱮᱸ ᱠᱟᱱᱟ, ᱦᱚᱲ ᱠᱚ ᱞᱟᱸᱫᱟᱣᱟᱭ ᱠᱟᱱ ᱛᱟᱦᱮᱸ ᱠᱟᱱᱟ, ᱚᱱᱟ ᱫᱚᱥᱟ ᱨᱮᱦᱚᱸ ᱯᱨᱚᱵᱷᱩ ᱡᱤᱥᱩ ᱢᱟᱹᱥᱤ ᱪᱮᱫ ᱮ ᱢᱮᱱ ᱠᱮᱫᱟ? ᱮ ᱵᱟᱵᱟ, ᱮ ᱵᱟᱵᱟ, ᱤᱠᱟᱹ ᱠᱟᱠᱚ ᱢᱮ, ᱮᱱᱛᱮ ᱱᱩᱠᱩ ᱫᱚ ᱵᱟᱠᱚ ᱵᱟᱰᱟᱭᱟ ᱪᱮᱫ ᱠᱚ ᱪᱤᱠᱟᱭᱮᱫᱟ ᱢᱮᱱᱛᱮ᱾ ᱯᱨᱚᱵᱷᱩ ᱡᱤᱥᱩ ᱢᱟᱹᱥᱤ ᱵᱟᱭ ᱠᱟᱹᱭ ᱞᱮᱫᱟ᱾ ᱚᱱᱟᱛᱮ ᱱᱚᱰᱮ ᱯᱟᱹᱦᱤᱞ ᱯᱟᱛᱨᱟᱥ ᱨᱮ ᱫᱚᱥᱟᱨ ᱦᱟᱹᱴᱤᱧ ᱨᱮᱱᱟᱜ 22 ᱠᱟᱹᱞᱤ ᱨᱮᱵᱚᱱ ᱧᱮᱞ ᱠᱮᱫᱟ᱾ ᱱᱚᱰᱮ ᱢᱮᱱ ᱮᱫᱟ, ᱩᱱᱤ ᱫᱚ ᱵᱟᱭ ᱠᱟᱹᱭ ᱟᱠᱟᱫᱟ, ᱩᱱᱤᱭᱟᱜ ᱢᱚᱪᱟ ᱨᱮ ᱡᱟᱦᱟᱱ ᱯᱷᱚᱨᱯᱷᱚᱱᱫᱤ ᱵᱟᱝ ᱛᱟᱦᱮᱸ ᱠᱟᱱᱟ᱾ ᱯᱟᱹᱦᱤᱞ ᱡᱚᱦᱚᱱ ᱛᱮᱥᱟᱨ ᱦᱟᱹᱴᱤᱧ ᱨᱮᱱᱟᱜ 5 ᱠᱟᱹᱞᱤ ᱨᱮ ᱡᱩᱫᱤ ᱵᱚᱱ ᱧᱮᱞ ᱞᱮᱠᱷᱟᱡ, ᱯᱟᱹᱦᱤᱞ ᱡᱚᱦᱚᱱ ᱛᱮᱥᱟᱨ ᱦᱟᱹᱴᱤᱧ ᱨᱮᱱᱟᱜ 5 ᱠᱟᱹᱞᱤ ᱨᱮᱵᱚᱱ ᱧᱮᱞ ᱞᱮᱠᱷᱟᱡ, ᱱᱚᱰᱮ ᱢᱮᱱ ᱮᱫᱟ, ᱵᱟᱰᱟᱭ ᱯᱮ, ᱟᱵᱚᱣᱟᱜ ᱠᱟᱹᱭ ᱠᱚ ᱢᱮᱴᱟᱣ ᱜᱤᱰᱤ ᱠᱟᱜ ᱞᱟᱹᱜᱤᱫ ᱜᱮ ᱢᱟᱹᱥᱤ ᱫᱚᱭ ᱥᱚᱫᱚᱨ ᱞᱮᱱᱟ᱾ ᱢᱟᱹᱥᱤ ᱨᱮᱫᱚ ᱡᱟᱦᱟᱱ ᱠᱟᱹᱭ ᱵᱟᱹᱱᱩᱜ ᱟᱱᱟᱝ᱾ ᱢᱟᱹᱥᱤ ᱨᱮᱫᱚ ᱡᱟᱦᱟᱱ ᱠᱟᱹᱭ ᱵᱟᱹᱱᱩᱜ ᱟᱱᱟᱝ᱾ ᱚᱠᱚᱭ ᱢᱟᱹᱥᱤ ᱨᱮᱠᱚ ᱛᱟᱦᱮᱱ ᱠᱟᱱ, ᱩᱱᱠᱩ ᱦᱚᱸ ᱠᱟᱹᱭ ᱨᱮ ᱵᱟᱠᱚ ᱛᱟᱦᱮᱱᱟ᱾ ᱱᱚᱰᱮ ᱵᱚᱱ ᱧᱮᱞ ᱮᱫᱟ, ᱢᱟᱹᱥᱤ ᱢᱮᱱᱫᱟ, ᱱᱚᱰᱮ ᱢᱮᱱᱫᱟ, ᱵᱟᱰᱟᱭ ᱯᱮ, ᱟᱵᱚᱣᱟᱜ ᱠᱟᱹᱭ ᱠᱚ ᱢᱮᱴᱟᱣ ᱜᱤᱰᱤ ᱠᱟᱜ ᱞᱟᱹᱜᱤᱫ ᱜᱮ ᱢᱟᱹᱥᱤ ᱫᱚᱭ ᱥᱚᱫᱚᱨ ᱞᱮᱱᱟ, ᱟᱨ ᱢᱟᱹᱥᱤ ᱨᱮ ᱡᱟᱦᱟᱱ ᱠᱟᱹᱭ ᱫᱚ ᱵᱟᱹᱱᱩᱜ ᱟᱱᱟ᱾ ᱟᱨ ᱚᱱᱟ ᱪᱷᱟᱰᱟ ᱠᱟᱛᱮ ᱡᱟᱦᱟᱸᱭ ᱨᱟᱡᱟ ᱯᱨᱚᱵᱷᱩ ᱡᱤᱥᱩ ᱢᱟᱹᱥᱤ ᱢᱨᱤᱛᱭᱩ ᱫᱚᱱᱰ ᱨᱮᱱᱟᱜ, ᱜᱩᱡᱩᱜ ᱨᱮᱱᱟᱜ, ᱚᱱᱟ ᱢᱤᱫᱴᱮᱡ ᱢᱨᱤᱛᱭᱩ ᱫᱚᱱᱰ ᱨᱮᱱᱟᱜ ᱚᱠᱟ ᱥᱟᱡᱟᱭ ᱜᱷᱳᱥᱤᱛ ᱞᱮᱫ, ᱜᱷᱳᱥᱱᱟ ᱞᱮᱫ, ᱢᱨᱤᱛᱭᱩ ᱨᱮᱱᱟᱜ ᱚᱠᱟ ᱯᱨᱚᱢᱟᱱ ᱯᱚᱛᱨᱚᱭ ᱮᱢ ᱞᱮᱱ ᱯᱤᱞᱟᱹᱛ ᱨᱟᱡᱟ, ᱩᱱᱤ ᱪᱮᱫ ᱮ ᱢᱮᱱᱫᱟ? ᱢᱟᱛᱷᱟᱭ ᱚᱱᱟ ᱨᱮᱱᱟᱜ 27 ᱠᱟᱹᱞᱤ ᱨᱮᱱᱟᱜ 24, 27 ᱦᱟᱹᱴᱤᱧ ᱨᱮᱭᱟᱜ 24 ᱠᱟᱹᱞᱤ ᱨᱮ ᱱᱚᱝᱠᱟᱭ ᱢᱮᱱ ᱮᱫᱟ, ᱯᱤᱞᱟᱹᱛ ᱫᱚ ᱪᱮᱫ ᱦᱚᱸ ᱵᱟᱭ ᱫᱷᱮᱡ ᱮᱫᱟ, ᱵᱤᱪᱠᱚᱢ ᱟᱨᱦᱚᱸ ᱜᱩᱞᱢᱟᱞ ᱦᱩᱭᱩᱜ ᱠᱟᱱᱮ ᱧᱮᱞ ᱠᱮᱫ ᱠᱷᱟᱱ, ᱫᱟᱜ ᱦᱟᱛᱟᱣ ᱠᱟᱛᱮ ᱦᱚᱲ ᱠᱚ ᱥᱟᱢᱟᱝ ᱨᱮ ᱛᱤ ᱟᱹᱵᱩᱠᱮᱱ ᱛᱮᱭᱮ ᱢᱮᱱ ᱠᱮᱫᱟ᱾ ᱛᱤ ᱟᱹᱵᱩᱠᱮᱱᱟ᱾ ᱢᱤᱫ ᱜᱷᱟᱹᱲᱤ, ᱱᱚᱣᱟ ᱫᱚ ᱪᱮᱫ ᱜᱷᱚᱴᱱᱟ ᱠᱟᱱᱟ? ᱚᱸᱰᱮ ᱵᱷᱤᱲ ᱠᱚ ᱟᱹᱜᱩ ᱟᱠᱟᱫᱮᱭᱟ, ᱯᱨᱚᱵᱷᱩ ᱡᱤᱥᱩ ᱢᱟᱹᱥᱤ ᱠᱚ ᱟᱹᱜᱩ ᱟᱠᱟᱫᱮᱭᱟ, ᱢᱮᱱᱫᱟ ᱠᱚ, ᱱᱩᱭ ᱫᱚ ᱥᱟᱹᱡᱟᱹᱭ ᱧᱟᱢ ᱡᱟᱹᱨᱩᱲ ᱠᱟᱱᱟ, ᱱᱩᱭ ᱫᱚ ᱜᱩᱡᱩᱜ ᱨᱮᱱᱟᱜ ᱥᱟᱹᱡᱟᱹᱭ ᱧᱟᱢ ᱡᱟᱹᱨᱩᱲ ᱠᱟᱱ ᱛᱟᱭᱟ᱾ ᱟᱨ ᱚᱸᱰᱮ ᱯᱤᱞᱟᱹᱛ ᱫᱚᱭ ᱟᱥ ᱵᱟᱥᱟᱣ ᱪᱟᱵᱟᱣ ᱠᱟᱱᱟ, ᱪᱮᱫ ᱤᱧ ᱪᱤᱠᱟᱭᱟ, ᱵᱟᱹᱧ ᱪᱤᱠᱟᱭᱟ᱾ ᱮᱱᱛᱮ ᱯᱤᱞᱟᱹᱛ ᱤᱱᱟᱹ ᱛᱟᱭᱚᱢ ᱛᱤᱨᱮ ᱟᱥ ᱵᱟᱥᱟᱣ ᱮᱱᱟᱭ, ᱪᱮᱫ ᱦᱚᱸ ᱵᱟᱭ ᱪᱤᱠᱟ ᱫᱟᱲᱮᱭᱟᱜ ᱠᱟᱱᱟ, ᱵᱩᱡᱽ ᱜᱮ ᱵᱟᱭ ᱵᱩᱡᱽ ᱧᱟᱢ ᱫᱟᱲᱮᱭᱟᱜ ᱠᱟᱱᱟ᱾ ᱚᱸᱰᱮ ᱪᱮᱫ ᱮ ᱪᱤᱠᱟ ᱠᱮᱫᱟ? ᱩᱱᱤ ᱫᱚ ᱟᱭᱟᱜ ᱛᱤ ᱟᱹᱵᱩᱠ ᱠᱮᱫᱟ᱾ ᱱᱚᱰᱮ ᱢᱮᱱ ᱠᱮᱫᱟ, ᱩᱱᱤ ᱧᱮᱞ ᱠᱮᱫ ᱛᱮ, ᱱᱚᱰᱮ ᱢᱮᱱ ᱠᱮᱫᱟ, ᱧᱮᱞ ᱠᱮᱫ ᱡᱮ ᱜᱩᱞᱢᱟᱞ ᱦᱩᱭᱩᱜ ᱠᱟᱱᱮ ᱧᱮᱞ ᱠᱮᱫ ᱠᱷᱟᱱ, ᱫᱟᱜ ᱦᱟᱛᱟᱣ ᱠᱟᱛᱮ ᱦᱚᱲ ᱠᱚ ᱥᱟᱢᱟᱝ ᱨᱮ ᱛᱤ ᱟᱹᱵᱩᱠ ᱮᱱ ᱛᱮᱭᱮ ᱢᱮᱱ ᱠᱮᱫᱟ, ᱛᱤ ᱟᱹᱵᱩᱠ ᱮᱱᱟ᱾ ᱪᱮᱫ ᱞᱟᱹᱜᱤᱫ ᱟᱹᱵᱩᱠ ᱮᱱᱟ? ᱱᱚᱣᱟᱭ ᱢᱮᱱ ᱠᱮᱫᱟ, ᱟᱹᱵᱩᱠ ᱠᱟᱛᱮ ᱱᱚᱣᱟᱭ ᱢᱮᱱ ᱠᱮᱫᱟ, "ᱱᱩᱭ ᱦᱚᱲᱟᱜ ᱢᱟᱭᱟᱢ ᱞᱟᱹᱜᱤᱫ ᱤᱧ ᱫᱚ ᱵᱟᱹᱧ ᱫᱟᱹᱭᱤ ᱠᱚᱜᱼᱟ, ᱟᱯᱮ ᱜᱮ ᱧᱮᱞ ᱡᱚᱝ ᱯᱮ᱾" ᱥᱟᱹᱡᱟᱹᱭᱤᱧ ᱮᱢᱟᱭ ᱠᱟᱱᱟ᱾ ᱮᱠᱮᱱ ᱱᱚᱣᱟ ᱤᱭᱟᱹᱛᱮ ᱥᱟᱹᱡᱟᱹᱭᱤᱧ ᱮᱢᱟᱭ ᱠᱟᱱᱟ, ᱮᱱᱛᱮ ᱟᱯᱮ ᱯᱮ ᱢᱮᱱᱮᱫ ᱠᱟᱱᱟ᱾ ᱟᱯᱮ ᱯᱮ ᱢᱮᱱ ᱮᱫᱟ, "ᱱᱩᱭ ᱫᱚ ᱠᱨᱩᱥ ᱨᱮ ᱞᱟᱫᱮ, ᱱᱩᱭ ᱫᱚ ᱠᱨᱩᱥ ᱨᱮ ᱞᱟᱫᱮ᱾" ᱚᱱᱟᱛᱮ ᱠᱨᱩᱥ ᱨᱮ ᱞᱟᱫᱮ ᱨᱮᱱᱟᱜ ᱟᱫᱮᱥ ᱤᱧ ᱮᱢ ᱮᱫᱟ, ᱢᱮᱱᱠᱷᱟᱱ ᱤᱧ ᱫᱚ ᱱᱚᱜᱼᱚᱭ ᱛᱤᱧ ᱟᱹᱵᱩᱠ ᱠᱮᱫ ᱛᱤᱧᱟᱹ, ᱱᱩᱭ ᱨᱮᱫᱚ ᱤᱧ ᱫᱚ ᱪᱮᱫ ᱜᱮ ᱫᱳᱥ ᱵᱟᱹᱧ ᱧᱟᱢ ᱮᱫᱟ᱾ ᱟᱨ ᱱᱩᱭᱟᱜ ᱢᱟᱭᱟᱢ ᱥᱮ ᱱᱩᱭ ᱚᱠᱟ ᱜᱩᱡᱩᱜ, ᱚᱱᱟ ᱜᱩᱡᱩᱜ ᱨᱮᱱᱟᱝ ᱤᱧ ᱫᱚ ᱡᱟᱦᱟᱱ ᱚᱱᱟ ᱵᱷᱟᱨ ᱫᱚ ᱵᱟᱹᱧ ᱦᱟᱛᱟᱣ ᱮᱫᱟ, ᱟᱯᱮ ᱨᱮᱜᱮ ᱡᱮᱢᱚᱱ ᱱᱩᱭ ᱚᱱᱟ ᱵᱷᱟᱨ ᱫᱚ ᱯᱟᱲᱟᱜ᱾ ᱚᱱᱟ ᱤᱭᱟᱹᱛᱮ ᱛᱤ ᱟᱹᱵᱩᱠ ᱮᱱᱟ᱾ ᱛᱚᱵᱮ ᱱᱚᱰᱮ ᱵᱚᱱ ᱧᱮᱞ ᱠᱮᱫᱟ, ᱡᱩᱫᱤ ᱯᱨᱚᱵᱷᱩ ᱡᱤᱥᱩ ᱢᱟᱹᱥᱤᱭᱟᱜ ᱡᱤᱵᱚᱱ ᱵᱚᱱ ᱧᱮᱞ ᱞᱮᱠᱷᱟᱡ, ᱯᱟᱹᱦᱤᱞᱟᱜ ᱠᱨᱟᱭᱴᱮᱨᱤᱭᱟ ᱪᱮᱫ ᱮ ᱯᱩᱨᱟᱹᱣ ᱠᱮᱫᱟ? ᱩᱱᱤ ᱫᱚ ᱟᱫᱚᱢ ᱨᱮᱱ ᱵᱚᱝᱥᱚ ᱵᱟᱭ ᱦᱩᱭᱱᱟ, ᱢᱟᱱᱣᱟ ᱠᱷᱚᱱ ᱮ ᱡᱟᱱᱟᱢᱮᱱ ᱨᱮᱦᱚᱸ ᱟᱫᱚᱢ ᱨᱮᱱ ᱵᱚᱝᱥᱚ ᱫᱚ ᱵᱟᱭ ᱦᱩᱭ ᱞᱮᱱᱟ᱾ ᱫᱚᱥᱟᱨᱟᱜ ᱡᱤᱱᱤᱥ ᱱᱚᱣᱟ ᱵᱚᱱ ᱧᱮᱞ ᱞᱮᱫᱟ, ᱩᱱᱤ ᱫᱚ ᱵᱮᱫᱩᱥᱤ, ᱵᱮᱫᱩᱥᱤ ᱡᱤᱵᱚᱱᱮ ᱠᱷᱮᱢᱟᱣ ᱠᱮᱫᱟ᱾ 33.5 ᱵᱚᱪᱷᱚᱨ ᱱᱚᱣᱟ ᱫᱷᱟᱹᱨᱛᱤ ᱨᱮ ᱢᱟᱱᱣᱟ ᱨᱩᱯ ᱨᱮ ᱯᱨᱚᱵᱷᱩ ᱡᱤᱥᱩ ᱢᱟᱹᱥᱤ ᱡᱤᱵᱚᱱᱮ ᱠᱷᱮᱢᱟᱣ ᱠᱮᱫᱟ᱾ ᱟᱨ ᱩᱱᱤᱭᱟᱜ ᱡᱤᱵᱚᱱ ᱥᱩᱨ ᱨᱮ ᱚᱠᱚᱭ ᱦᱚᱲ ᱠᱚ ᱛᱟᱦᱮᱸ ᱠᱟᱱ, ᱩᱱᱠᱩ ᱠᱚ ᱱᱚᱣᱟ ᱜᱚᱣᱟᱦᱟ ᱠᱚ ᱮᱢ ᱠᱮᱫᱟ, ᱩᱱᱤ ᱫᱚ ᱵᱟᱭ ᱫᱳᱥ ᱞᱮᱫᱟ, ᱱᱤᱨᱫᱳᱥ ᱮ ᱛᱟᱦᱮᱸ ᱠᱟᱱᱟ᱾ ᱟᱨ ᱛᱮᱥᱟᱨᱟᱜ ᱡᱤᱱᱤᱥ ᱚᱠᱟᱧ ᱢᱮᱱ ᱞᱮᱫ, ᱡᱮ ᱫᱚᱥᱟᱨᱤᱡ ᱟᱫᱚᱢ ᱫᱚ ᱜᱩᱡᱩᱜ ᱪᱮᱛᱟᱱ ᱨᱮ ᱡᱤᱛ ᱦᱟᱛᱟᱣ ᱡᱟᱹᱨᱩᱲ ᱠᱟᱱ ᱛᱟᱭᱟ᱾ ᱱᱩᱭ ᱡᱟᱦᱟᱸᱭ ᱵᱤᱞᱮᱱ, ᱚᱱᱟ ᱢᱩᱵᱷᱤ ᱨᱮᱵᱚᱱ ᱧᱮᱞ ᱞᱮᱫ, ᱚᱱᱟ ᱯᱷᱤᱞᱢ ᱨᱮᱵᱚᱱ ᱧᱮᱞ ᱠᱮᱫ, ᱱᱩᱭ ᱵᱤᱞᱮᱱ ᱛᱤᱱ ᱫᱷᱟᱹᱵᱤᱡ ᱵᱟᱭ ᱜᱚᱡᱮ, ᱩᱱ ᱫᱷᱟᱹᱵᱤᱡ ᱫᱚ ᱱᱩᱭ ᱦᱤᱨᱳ ᱫᱚ ᱦᱤᱨᱳ ᱵᱟᱭ ᱞᱮᱠᱷᱟᱜᱼᱟ᱾ ᱦᱮᱸ ᱥᱮ ᱵᱟᱝ? ᱪᱮᱫᱟᱜ ᱦᱤᱨᱳᱭ ᱞᱮᱠᱷᱟᱭᱮᱱᱟ? ᱮᱱᱛᱮ ᱩᱱᱤ ᱫᱚ ᱵᱤᱞᱮᱱᱮ ᱜᱚᱡ ᱠᱮᱫᱮᱭᱟ᱾ ᱚᱱᱠᱟ ᱞᱮᱠᱟᱜᱮ ᱯᱨᱚᱵᱷᱩ ᱡᱤᱥᱩ ᱢᱟᱹᱥᱤ ᱦᱚᱸ ᱫᱚᱥᱟᱨᱤᱡ ᱟᱫᱚᱢ ᱫᱚ ᱜᱩᱡᱩᱜ ᱦᱟᱨᱟᱣ ᱞᱮᱠ ᱠᱟᱱ ᱛᱟᱭᱟ, ᱜᱩᱡᱩᱜ ᱦᱟᱨᱟᱣ ᱦᱩᱭᱩᱜ ᱛᱟᱭᱟ᱾ ᱟᱨ ᱡᱩᱫᱤ ᱵᱚᱱ ᱧᱮᱞ ᱞᱮᱠᱷᱟᱡ, ᱯᱨᱚᱵᱷᱩ ᱡᱤᱥᱩ ᱢᱟᱹᱥᱤ ᱥᱟᱹᱨᱤᱜᱮ ᱜᱩᱡᱩᱜ ᱮ ᱪᱮᱠᱟ ᱠᱮᱫᱟᱭ? ᱪᱮᱠᱟ ᱠᱮᱫᱟᱭ ᱜᱩᱡᱩᱜ? ᱦᱟᱨᱟᱣ ᱠᱮᱫᱟ᱾ ᱜᱩᱡᱩᱜ ᱮ ᱦᱟᱨᱟᱣ ᱠᱮᱫᱟ᱾ ᱜᱩᱡᱩᱜ ᱮ ᱦᱟᱨᱟᱣ ᱠᱮᱫᱟ᱾ ᱡᱚᱛᱚ ᱦᱚᱲ ᱵᱚᱱ ᱢᱮᱱᱟ, ᱜᱩᱡᱩᱜ ᱮ ᱦᱟᱨᱟᱣ ᱠᱮᱫᱟ᱾ ᱪᱮᱫ ᱞᱮᱠᱟᱛᱮ ᱦᱟᱨᱟᱣ ᱠᱮᱫᱟ? ᱫᱮᱞᱟ ᱵᱚᱱ ᱧᱮᱞᱟ᱾ ᱡᱚᱦᱚᱱ 11 ᱦᱟᱹᱴᱤᱧ ᱨᱮᱱᱟᱝ 43 ᱠᱟᱹᱞᱤ ᱟᱨ 44 ᱠᱟᱹᱞᱤ ᱨᱮᱧ ᱯᱟᱲᱦᱟᱣ ᱮᱫᱟ᱾ ᱡᱚᱦᱚᱱ 11:43-44᱾ ᱱᱚᱣᱟ ᱠᱟᱛᱷᱟᱭ ᱢᱮᱱ ᱠᱮᱫ ᱠᱷᱟᱱ ᱡᱤᱥᱩ ᱫᱚ ᱟᱸᱴ ᱟᱲᱟᱝ ᱛᱮᱭᱮ ᱦᱚᱦᱚ ᱠᱮᱫᱟ᱾ ᱪᱮᱫ ᱦᱚᱦᱚ ᱠᱮᱫᱟ? "ᱮ ᱞᱟᱥᱟᱨ, ᱩᱰᱩᱠ ᱦᱤᱡᱩᱜ ᱢᱮ᱾" ᱫᱤᱥᱟᱹᱭ ᱫᱟᱵᱚᱱ ᱱᱚᱣᱟ ᱜᱷᱚᱴᱱᱟ? ᱱᱩᱭ ᱞᱟᱥᱟᱨ ᱫᱚ ᱚᱠᱚᱭ ᱠᱟᱱᱟ? ᱚᱠᱚᱭ ᱫᱚ ᱡᱤᱥᱩ ᱢᱟᱹᱥᱤ ᱟᱹᱰᱤ ᱟᱸᱴᱮ ᱫᱩᱞᱟᱹᱲᱤᱫᱮ ᱠᱟᱱ ᱛᱟᱦᱮᱸ ᱠᱟᱱ᱾ ᱱᱩᱭ ᱞᱟᱥᱟᱨ ᱫᱚ 4 ᱫᱤᱱ ᱠᱷᱚᱡ, 4 ᱫᱤᱱ ᱞᱟᱦᱟᱨᱮ ᱵᱮᱸᱰᱟᱣ ᱪᱩᱠᱟᱹᱣ ᱠᱟᱱᱟ, ᱜᱚᱡ ᱪᱩᱠᱟᱹᱣ ᱠᱟᱱᱟ᱾ ᱟᱨ ᱩᱱᱤ ᱫᱚ ᱠᱚᱵᱚᱨ ᱨᱮᱠᱚ ᱫᱚᱦᱚ ᱟᱠᱟᱫᱮᱭᱟ᱾ ᱟᱨ ᱚᱱᱟ ᱥᱚᱢᱚᱭ ᱨᱮᱫᱚ ᱠᱚᱵᱚᱨ ᱫᱚ ᱦᱚᱲ ᱫᱚ ᱚᱛ ᱵᱷᱤᱛᱨᱤ ᱨᱮᱫᱚ ᱵᱟᱠᱚ ᱛᱚᱯᱟᱭᱮᱫ ᱠᱚ ᱛᱟᱦᱮᱸ ᱠᱟᱱᱟ, ᱢᱤᱫᱴᱮᱡ ᱫᱟᱸᱫᱮᱨ ᱞᱮᱠᱟᱱ ᱡᱟᱭᱜᱟ ᱨᱮᱠᱚ ᱫᱚᱦᱚᱭᱮᱫ ᱠᱚ ᱛᱟᱦᱮᱸ ᱠᱟᱱᱟ᱾ ᱫᱟᱸᱫᱮᱨ ᱞᱮᱠᱟᱱ ᱡᱟᱭᱜᱟ ᱨᱮ ᱩᱱᱠᱩ ᱫᱚᱠᱚ, ᱩᱱᱠᱩᱣᱟᱜ ᱚᱱᱟ ᱢᱟᱹᱲᱤ ᱫᱚᱠᱚ ᱫᱚᱦᱚᱭᱮᱫ ᱠᱟᱱ ᱛᱟᱦᱮᱸ ᱠᱟᱱᱟ᱾ ᱛᱚᱵᱮ ᱱᱩᱭ ᱞᱟᱡᱟᱨ ᱠᱚ ᱫᱚᱦᱚ ᱟᱠᱟᱫᱮ ᱛᱟᱦᱮᱸ ᱠᱟᱱᱟ ᱚᱱᱟ ᱫᱟᱸᱫᱮᱨ ᱞᱮᱠᱟᱱ ᱡᱟᱭᱜᱟ ᱨᱮ, ᱟᱨ ᱥᱟᱢᱱᱮ ᱨᱮ ᱫᱷᱤᱨᱤ ᱠᱚ ᱫᱚᱦᱚ ᱟᱠᱟᱫ ᱛᱟᱦᱮᱸ ᱠᱟᱱᱟ᱾ ᱫᱷᱤᱨᱤ ᱛᱮᱠᱚ, ᱚᱱᱟ ᱫᱚ ᱢᱤᱫ ᱨᱚᱠᱚᱢ ᱥᱤᱞᱯᱤᱧ ᱞᱮᱠᱟ ᱫᱷᱤᱨᱤ ᱠᱚ ᱜᱩᱲᱜᱟᱹᱣ ᱟᱹᱜᱩ ᱠᱮᱫ ᱜᱮ ᱟᱨ ᱚᱱᱟ ᱫᱚᱠᱚ ᱵᱚᱱᱫᱚ ᱠᱮᱫ ᱜᱮ᱾ ᱚᱱᱟ ᱛᱮᱜᱮ ᱛᱚ ᱡᱤᱥᱩ ᱢᱟᱹᱥᱤ ᱢᱮᱱ ᱞᱮᱫᱟ, "ᱢᱟ ᱫᱷᱤᱨᱤ ᱚᱪᱚᱜ ᱯᱮ, ᱢᱟ ᱫᱷᱤᱨᱤ ᱚᱪᱚᱜ ᱯᱮ᱾" ᱟᱫᱚ ᱢᱤᱫ ᱵᱟᱨ ᱦᱚᱲ ᱫᱚᱠᱚ ᱢᱮᱱᱫᱟ, "ᱵᱟᱝ, ᱵᱟᱝ, ᱵᱟᱝ, ᱯᱨᱚᱵᱷᱩ, ᱵᱟᱞᱮ ᱚᱪᱚᱜᱟ, ᱮᱱᱛᱮ ᱱᱩᱭ ᱫᱚ 4 ᱫᱤᱱ ᱞᱟᱦᱟᱨᱮ ᱜᱚᱡ ᱟᱠᱟᱱᱟ, ᱥᱮᱭᱟᱣ ᱠᱟᱱᱟᱭ ᱡᱟᱹᱱᱤᱡ, ᱥᱮᱭᱟ ᱜᱮ ᱡᱟᱹᱱᱤᱡ ᱥᱚ ᱦᱤᱡᱩᱜᱼᱟ᱾" ᱛᱟᱠ ᱛᱟᱠ ᱨᱮᱧ ᱦᱩᱫᱤᱥᱟ, ᱯᱨᱚᱵᱷᱩ ᱡᱤᱥᱩ ᱢᱟᱹᱥᱤ ᱪᱮᱠᱟ ᱞᱟᱡᱟᱨ ᱡᱩᱫᱤ ᱡᱤᱣᱮᱫ ᱵᱮᱨᱮᱫ ᱫᱟᱲᱮᱭᱟᱭ ᱠᱷᱟᱱ, ᱚᱱᱟ ᱫᱷᱤᱨᱤ ᱵᱟᱭ ᱜᱩᱲᱜᱟᱹᱣ ᱫᱟᱲᱮ ᱠᱮᱭᱟ? ᱵᱟᱭ ᱱᱚᱝᱠᱟ ᱠᱮᱭᱟ, "ᱮ ᱫᱷᱤᱨᱤ, ᱢᱮᱛᱟᱢ ᱠᱟᱹᱱᱟᱹᱧ, ᱱᱚᱰᱮ ᱠᱷᱚᱡ ᱜᱩᱲᱜᱟᱹᱜ ᱢᱮ"? ᱦᱮᱸ ᱠᱚᱣᱟ ᱥᱮ ᱵᱟᱝ? ᱚᱱᱠᱟ ᱦᱩᱭ ᱠᱚᱜᱼᱟ ᱥᱮ ᱵᱟᱝ? ᱡᱤᱥᱩ ᱢᱟᱹᱥᱤᱭᱟᱜ ᱠᱚᱵᱚᱨ ᱨᱮᱱᱟᱝ ᱫᱷᱤᱨᱤ ᱫᱚ ᱚᱠᱚᱭ ᱜᱩᱲᱜᱟᱹᱣ ᱞᱮᱫᱟ? ᱚᱠᱚᱭ ᱜᱩᱲᱜᱟᱹᱣ ᱞᱮᱫᱟ? ᱤᱥᱚᱨ ᱵᱟᱵᱟᱭ ᱜᱩᱲᱜᱟᱹᱣ ᱠᱮᱫᱟ, ᱦᱮᱸ ᱥᱮ ᱵᱟᱝ? ᱡᱩᱫᱤ ᱤᱥᱚᱨ ᱵᱟᱵᱟ ᱩᱱᱤ ᱜᱚᱡ ᱦᱚᱲᱮ ᱡᱤᱣᱮᱫ ᱵᱮᱨᱮᱫ ᱤᱫᱤ ᱞᱟᱹᱜᱤᱫ ᱠᱷᱟᱱ, ᱚᱱᱟ ᱫᱷᱤᱨᱤ ᱦᱚᱸ ᱵᱟᱭ ᱜᱩᱲᱜᱟᱹᱣ ᱠᱮᱭᱟ? ᱢᱮᱱᱠᱷᱟᱱ ᱵᱟᱭ ᱜᱩᱲᱜᱟᱹᱣ ᱞᱮᱫᱟ᱾ ᱵᱟᱰᱟᱭ ᱯᱮ ᱪᱮᱫᱟᱜ ᱵᱟᱭ ᱜᱩᱲᱜᱟᱹᱣ ᱞᱮᱫᱟ? ᱱᱚᱣᱟ ᱫᱚ ᱤᱧᱟᱹᱜ ᱦᱩᱫᱤᱥ ᱠᱟᱱᱟ, ᱵᱟᱭᱵᱮᱞ ᱨᱮᱫᱚ ᱵᱟᱝ ᱚᱞ ᱟᱠᱟᱱᱟ᱾ ᱱᱚᱣᱟ ᱤᱭᱟᱹᱛᱮ ᱵᱟᱭ ᱜᱩᱲᱜᱟᱹᱣ ᱞᱮᱫᱟ, ᱚᱸᱰᱮ ᱧᱮᱧᱮᱞ ᱥᱟᱱᱟᱭᱮᱫᱮᱭᱟ, ᱱᱚᱸᱰᱮ ᱡᱟᱦᱟᱸᱭ ᱢᱮᱱᱟᱜ ᱠᱚᱣᱟ, ᱡᱟᱦᱟᱸᱭ ᱱᱚᱣᱟ ᱠᱚ ᱯᱟᱹᱛᱭᱟᱹᱜ ᱠᱟᱱᱟ ᱡᱮ ᱤᱧ ᱫᱚ ᱞᱟᱡᱟᱨ ᱜᱚᱡ ᱠᱚ ᱠᱷᱚᱱᱤᱧ ᱡᱤᱣᱮᱫ ᱵᱮᱨᱮᱫ ᱫᱟᱲᱮᱭᱟᱭᱟ᱾ ᱮᱱᱛᱮ ᱩᱱᱤ ᱦᱚᱲ ᱜᱮ ᱚᱱᱟ ᱫᱷᱤᱨᱤ ᱫᱚᱭ ᱜᱩᱲᱜᱟᱹᱣ ᱟᱠᱟᱫᱟ, ᱡᱟᱦᱟᱸᱭ ᱱᱚᱣᱟ ᱛᱷᱚᱲᱟ ᱜᱟᱱ ᱦᱚᱸ ᱯᱟᱹᱛᱭᱟᱹᱣ ᱛᱟᱦᱮᱸ ᱠᱟᱱ ᱛᱟᱭᱟ ᱡᱮ ᱯᱨᱚᱵᱷᱩ ᱡᱤᱥᱩ ᱢᱟᱹᱥᱤ ᱪᱤᱠᱟᱹᱭᱟ, ᱜᱚᱡ ᱠᱚ ᱠᱷᱚᱱ ᱞᱟᱡᱟᱨᱮ ᱡᱤᱣᱮᱫ ᱵᱮᱨᱮᱫᱮᱭᱟ᱾ ᱮᱱᱛᱮ ᱩᱱᱤ ᱦᱚᱲ ᱡᱟᱦᱟᱸᱭ ᱫᱚ ᱱᱚᱣᱟᱭ ᱦᱩᱫᱤᱥᱮᱫ, ᱡᱤᱥᱩ ᱢᱟᱹᱥᱤ ᱫᱚ ᱱᱩᱭ ᱵᱟᱭ ᱵᱮᱨᱮᱫ ᱫᱟᱲᱮᱭᱟᱭᱟ, ᱟᱨ ᱱᱩᱭ ᱥᱮᱭᱟ ᱦᱚᱲᱢᱚ ᱫᱚ ᱚᱸᱰᱮ ᱜᱮ ᱢᱮᱱᱟᱜᱼᱟ, ᱩᱱᱤ ᱢᱟ ᱢᱩᱭ ᱞᱤᱱ ᱮᱱ, ᱩᱱᱤ ᱫᱚ ᱫᱷᱤᱨᱤ ᱫᱚ ᱵᱟᱭ ᱜᱩᱲᱜᱟᱹᱣᱟ, ᱩᱱᱤ ᱫᱚ ᱪᱮᱫ ᱮ ᱪᱤᱠᱟ ᱠᱮᱫᱟ? ᱢᱩᱭ ᱞᱤᱱ ᱮᱱ᱾ ᱟᱫᱚ ᱛᱷᱚᱲᱟ ᱦᱚᱲ ᱫᱚ ᱱᱚᱝᱠᱟ ᱠᱚ ᱢᱮᱱᱟᱜ ᱠᱚᱣᱟ, ᱢᱩ ᱞᱤᱱ ᱣᱟᱞᱟ ᱦᱚᱲ ᱢᱮᱱᱟᱜ ᱠᱚᱣᱟ, ᱵᱟᱠᱚ ᱯᱟᱹᱛᱭᱟᱹᱜ ᱦᱚᱲ ᱫᱚ᱾ ᱡᱟᱦᱟᱸᱭ ᱵᱟᱠᱚ ᱯᱟᱹᱛᱭᱟᱹᱜ ᱤᱥᱚᱨ ᱨᱮ, ᱩᱱᱠᱩ ᱫᱚ ᱪᱮᱫ ᱠᱚ ᱪᱤᱠᱟᱹᱭᱟ? ᱢᱩ ᱠᱚ ᱞᱤᱱ ᱮᱫ ᱜᱮ᱾ "ᱟᱞᱚᱯᱮ, ᱟᱞᱚᱯᱮ ᱡᱷᱤᱡᱟ, ᱚᱱᱟ ᱫᱷᱤᱨᱤ ᱫᱚ ᱟᱞᱚᱯᱮ ᱜᱩᱲᱜᱟᱹᱣᱟ᱾" ᱪᱤᱠᱟᱹᱭ ᱫᱟᱠᱚ ᱱᱩᱠᱩ ᱦᱚᱲ ᱫᱚ, ᱦᱮᱸ ᱥᱮ ᱵᱟᱝ? ᱟᱨ ᱚᱱᱟ ᱡᱟᱭᱜᱟ ᱨᱮᱜᱮ ᱚᱠᱚᱭᱴᱟᱜ ᱪᱚ ᱛᱷᱚᱲᱟ ᱜᱟᱱ ᱯᱟᱹᱛᱭᱟᱹᱣ ᱢᱮᱱᱟᱜ ᱛᱟᱭᱟ, ᱩᱱᱤ ᱫᱚᱭ ᱪᱟᱞᱟᱣ ᱮᱱᱟ ᱟᱨ ᱫᱷᱤᱨᱤ ᱜᱩᱲᱜᱟᱹᱣ ᱠᱮᱫᱟ᱾ ᱟᱨ ᱤᱱᱟᱹ ᱛᱟᱭᱚᱢ ᱡᱤᱥᱩ ᱢᱟᱹᱥᱤ ᱪᱮᱫ ᱢᱮᱱ ᱠᱮᱫᱟ? "ᱮ ᱞᱟᱡᱟᱨ, ᱩᱰᱩᱠ ᱦᱤᱡᱩᱜ ᱢᱮ᱾" ᱠᱷᱟᱱ ᱜᱮ ᱜᱚᱡ ᱞᱮᱱᱤᱡ ᱫᱚ ᱛᱚᱯᱟ ᱠᱷᱚᱱᱮ ᱩᱰᱩᱠ ᱦᱮᱡ ᱮᱱᱟ᱾ ᱩᱱᱤᱭᱟᱜ ᱛᱤ ᱡᱟᱸᱜᱟ ᱠᱚᱫᱚ ᱛᱚᱯᱟ ᱨᱮᱭᱟᱜ ᱠᱤᱪᱨᱤᱡ ᱛᱮ ᱵᱮᱫᱷᱟᱣ ᱟᱠᱟᱱ ᱟᱨ ᱢᱮᱫᱦᱟ ᱦᱚᱸ ᱜᱟᱢᱪᱷᱟ ᱛᱮ ᱛᱚᱞ ᱯᱚᱴᱚᱢ ᱜᱮ ᱛᱟᱦᱮᱸ ᱠᱟᱱ ᱛᱟᱭᱟ᱾ ᱡᱤᱥᱩ ᱫᱚ ᱦᱚᱲ ᱠᱚᱭ ᱢᱮᱛᱟᱫ ᱠᱚᱣᱟ, "ᱨᱟᱲᱟᱭ ᱯᱮ ᱟᱨ ᱥᱮᱱ ᱟᱪᱚᱣᱟᱭ ᱯᱮ᱾" ᱛᱮᱦᱮᱧ ᱦᱚᱸ ᱡᱩᱫᱤ ᱵᱚᱱ ᱪᱟᱞᱟᱣ ᱞᱮᱱᱠᱷᱟᱱ, ᱡᱟᱦᱟᱸ ᱛᱤᱥ ᱡᱩᱫᱤ ᱟᱯᱮ ᱢᱤᱥᱚᱨ ᱫᱤᱥᱚᱢ ᱯᱮ ᱪᱟᱞᱟᱣ ᱫᱟᱲᱮᱭᱟᱜ ᱠᱷᱟᱱ, ᱥᱩᱨ ᱫᱤᱱ ᱜᱤᱧ ᱪᱟᱞᱟᱣ ᱦᱮᱡ ᱞᱮᱱᱟ, ᱢᱤᱫᱴᱮᱱ ᱢᱤᱭᱩᱡᱤᱭᱟᱢ ᱢᱮᱱᱟᱜᱼᱟ ᱠᱟᱭᱨᱳ ᱨᱮ᱾ ᱠᱟᱭᱨᱳ ᱨᱮ ᱢᱤᱭᱩᱡᱤᱭᱟᱢ ᱢᱮᱱᱟᱜᱼᱟ᱾ ᱚᱱᱟ ᱢᱤᱫ ᱡᱟᱭᱜᱟ ᱨᱮ, ᱚᱸᱰᱮ ᱫᱚ ᱜᱚᱡ ᱦᱚᱲ ᱠᱚ ᱫᱚᱦᱚ ᱟᱠᱟᱫ ᱠᱚᱣᱟ᱾ ᱩᱱᱠᱩ ᱜᱚᱡ ᱦᱚᱲ, ᱡᱟᱦᱟᱸᱭ ᱫᱚ ᱯᱟᱥᱮᱡ ᱛᱮᱦᱮᱧ ᱠᱷᱚᱱ 3000 ᱵᱚᱪᱷᱚᱨ ᱞᱟᱦᱟ ᱨᱮᱠᱚ ᱜᱚᱡ ᱟᱠᱟᱱ ᱛᱟᱦᱮᱸ ᱠᱟᱱ ᱨᱟᱡᱟ ᱠᱚ, ᱟᱨ ᱩᱱᱠᱩᱣᱟᱜ ᱜᱚᱡ ᱦᱚᱲᱢᱚ ᱫᱚ ᱟᱭᱢᱟ ᱨᱚᱠᱚᱢᱟᱜ ᱚᱱᱠᱟᱱ ᱨᱟᱱ ᱞᱟᱜᱟᱣ ᱠᱟᱛᱮ, ᱞᱮᱯ ᱞᱟᱜᱟᱣ ᱠᱟᱛᱮ, ᱠᱤᱪᱨᱤᱡ ᱛᱮ ᱵᱮᱫᱷᱟᱣ ᱠᱟᱛᱮ ᱩᱱᱠᱩ ᱫᱚᱠᱚ ᱛᱚᱯᱟ ᱠᱚᱣᱟ᱾ ᱟᱨᱤᱧ ᱧᱮᱞ ᱟᱹᱜᱩ ᱠᱮᱫᱟ, ᱩᱱᱠᱩᱣᱟᱜ ᱱᱤᱛ ᱦᱚᱸ ᱨᱟᱢᱟ ᱢᱮᱱᱟᱜᱼᱟ, ᱱᱤᱛ ᱦᱚᱸ ᱩᱵ ᱢᱮᱱᱟᱜᱼᱟ᱾ ᱧᱮᱞ ᱫᱟᱲᱮᱭᱟᱠᱚᱣᱟᱢ, ᱯᱷᱳᱴᱳ ᱵᱟᱠᱚ ᱦᱟᱛᱟᱣ ᱫᱟᱲᱮᱭᱟᱜ ᱠᱷᱟᱱ ᱯᱷᱳᱴᱳᱧ ᱩᱫᱩᱜ ᱠᱮᱯᱮᱭᱟ᱾ ᱚᱱᱟ ᱡᱟᱢᱟᱱᱟ ᱨᱮᱫᱚ ᱠᱤᱪᱨᱤᱡ ᱛᱮ ᱨᱟᱱ ᱞᱟᱜᱟᱣ ᱠᱟᱛᱮ ᱠᱤᱪᱨᱤᱡ ᱛᱮᱠᱚ ᱵᱮᱫᱷᱟᱣᱮᱫ ᱠᱚ ᱛᱟᱦᱮᱸ ᱠᱟᱱᱟ ᱟᱨ ᱠᱚ ᱛᱚᱯᱟᱭᱮᱫ ᱠᱚ ᱛᱟᱦᱮᱸ᱾ ᱱᱩᱭ ᱦᱚᱸ ᱠᱤᱪᱨᱤᱡ ᱛᱮ ᱵᱮᱫᱷᱟᱣ ᱠᱟᱛᱮ ᱠᱚ ᱛᱚᱯᱟᱣ ᱠᱟᱫᱮ ᱛᱟᱦᱮᱸ ᱠᱟᱱᱟ᱾ "ᱞᱟᱡᱟᱨ, ᱩᱰᱩᱠ ᱦᱤᱡᱩᱜ ᱢᱮ᱾" ᱟᱨ ᱞᱟᱡᱟᱨ ᱫᱚ ᱠᱤᱪᱨᱤᱡ ᱛᱮ ᱵᱮᱫᱷᱟᱣ ᱠᱟᱛᱮ ᱪᱤᱠᱟᱭᱮᱱᱟ? ᱚᱦᱚᱧ ᱢᱮᱱ ᱠᱮᱭᱟ ᱪᱮᱫ ᱞᱮᱠᱟᱛᱮ ᱛᱟᱲᱟᱢ ᱟᱹᱜᱩ ᱠᱮᱫᱟ ᱵᱮᱫᱷᱟᱣ ᱠᱟᱛᱮ ᱫᱚ, ᱢᱮᱱᱠᱷᱟᱱ ᱛᱟᱲᱟᱢ ᱟᱹᱜᱩ ᱠᱮᱫᱟᱭ᱾ ᱟᱨ ᱢᱮᱛᱟᱫ ᱠᱚᱣᱟᱭ, "ᱨᱟᱲᱟᱭᱮᱯᱮ᱾" ᱟᱨ ᱤᱱᱟᱹ ᱛᱟᱭᱚᱢ ᱯᱨᱚᱵᱷᱩ ᱡᱤᱥᱩ ᱢᱟᱹᱥᱤ ᱢᱮᱱ ᱠᱮᱫᱟ, ᱯᱨᱚᱵᱷᱩ ᱡᱤᱥᱩ ᱢᱟᱹᱥᱤ ᱪᱮᱫ ᱢᱮᱱ ᱠᱮᱫᱟ? ᱢᱮᱱ ᱠᱮᱫᱟᱭ, "पुनरुत्थान और जीवन मैं हूं। जो मुझ पर विश्वास करता है, वो यदि मर भी जाए, तो भी जिएगा।" ᱚᱦᱚᱧ ᱢᱮᱱ ᱠᱮᱭᱟ ᱥᱟᱱᱛᱟᱞᱤ ᱛᱮ ᱪᱮᱫ ᱮ ᱢᱮᱱᱫᱟ, ᱯᱟᱥᱮᱡ 25 ᱯᱚᱫ ᱨᱮ ᱥᱮ ᱚᱠᱟᱴᱟᱜ ᱯᱚᱫ ᱨᱮ ᱢᱮᱱ ᱠᱮᱫᱟ᱾ ᱢᱮᱱᱫᱟᱭ, "ᱜᱚᱡ ᱠᱚ ᱠᱷᱚᱱ ᱡᱤᱣᱮᱫ ᱵᱮᱨᱮᱫᱚᱜ ᱤᱡ ᱫᱚᱧ ᱤᱧ ᱠᱟᱱᱟ᱾ ᱚᱠᱚᱭ ᱤᱧ ᱨᱮᱭ ᱯᱟᱹᱛᱭᱟᱹᱜ, ᱩᱱᱤ ᱫᱚ ᱜᱚᱡ ᱞᱮᱱ ᱨᱮᱦᱚᱸ ᱡᱟᱭᱡᱩᱜᱽ ᱫᱷᱟᱹᱵᱤᱡ ᱡᱤᱣᱮᱫ ᱮ ᱛᱟᱦᱮᱱᱟ᱾" ᱞᱟᱡᱟᱨ ᱜᱚᱡ ᱠᱚ ᱠᱷᱚᱱᱮ ᱡᱤᱣᱮᱫ ᱵᱮᱨᱮᱫ ᱠᱮᱫᱮ, ᱚᱱᱟ ᱨᱮᱱᱟᱜ ᱢᱟᱱᱮ ᱜᱮ ᱱᱚᱣᱟ ᱠᱟᱱᱟ, ᱯᱨᱚᱵᱷᱩ ᱡᱤᱥᱩ ᱢᱟᱹᱥᱤ ᱱᱚᱣᱟᱭ ᱰᱤᱠᱞᱮᱭᱟᱨ ᱠᱮᱫᱟ, ᱜᱷᱳᱥᱱᱟ ᱠᱮᱫᱟ, ᱱᱚᱣᱟᱭ ᱯᱨᱚᱢᱟᱱ ᱠᱮᱫᱟ ᱡᱮ ᱩᱱᱤ ᱫᱚ ᱜᱩᱡᱩᱜ ᱪᱮᱛᱟᱱ ᱨᱮ ᱪᱮᱫ ᱢᱮᱱᱟᱜ ᱛᱟᱭᱟ? ᱚᱫᱷᱤᱠᱟᱨ ᱢᱮᱱᱟᱜ ᱛᱟᱭᱟ᱾ ᱟᱨ ᱮᱠᱮᱱ ᱤᱱᱟᱹ ᱮᱥᱠᱟᱨ ᱫᱚ ᱵᱟᱝ, ᱮᱠᱮᱱ ᱤᱱᱟᱹ ᱮᱥᱠᱟᱨ ᱫᱚ ᱵᱟᱝ, ᱟᱡ ᱠᱚ ᱜᱚᱡ ᱠᱮᱫᱮᱭᱟ, ᱛᱚᱯᱟ ᱠᱮᱫᱮᱭᱟ, ᱢᱮᱱᱠᱷᱟᱱ ᱛᱮᱥᱟᱨ ᱦᱤᱞᱳᱜ ᱜᱚᱡ ᱠᱚ ᱠᱷᱚᱱᱮ ᱡᱤᱣᱮᱫ ᱵᱮᱨᱮᱫ ᱮᱱᱟ᱾ ᱦᱟᱞᱮᱞᱩᱭᱟ᱾ ᱛᱮᱥᱟᱨ ᱦᱤᱞᱳᱜ ᱜᱚᱡ ᱠᱚ ᱠᱷᱚᱱᱮ ᱡᱤᱣᱮᱫ ᱵᱮᱨᱮᱫ ᱮᱱᱟ᱾ ᱞᱩᱠ ᱮ ᱚᱞ ᱟᱠᱟᱫ ᱵᱷᱟᱜᱮ ᱥᱚᱢᱵᱟᱫ 24 ᱦᱟᱹᱴᱤᱧ, 4 ᱠᱷᱚᱱ 6 ᱠᱟᱹᱞᱤ ᱫᱷᱟᱹᱵᱤᱡ᱾ ᱞᱩᱠ 24 ᱦᱟᱹᱴᱤᱧ, 4 ᱠᱟᱹᱞᱤ ᱠᱷᱚᱱ 6 ᱠᱟᱹᱞᱤ᱾ ᱱᱚᱰᱮᱭ ᱢᱮᱱ ᱠᱮᱫᱟ, ᱟᱨ ᱦᱟᱦᱟᱲᱟᱜ ᱛᱩᱞᱩᱡ ᱚᱱᱟ ᱨᱮᱭᱟᱝ ᱠᱚ ᱦᱩᱫᱤᱥᱮᱫ ᱠᱟᱱ ᱛᱟᱦᱮᱸ ᱠᱟᱱ ᱨᱮ, ᱵᱤᱡᱽᱞᱤ ᱞᱮᱠᱟ ᱯᱤᱬᱤᱫ ᱯᱤᱬᱤᱫ ᱠᱤᱪᱨᱤᱡ ᱦᱚᱨᱚᱜ ᱟᱠᱟᱫ ᱵᱟᱨ ᱦᱚᱲ ᱩᱱᱠᱩ ᱥᱟᱢᱟᱝ ᱨᱮ ᱦᱮᱡ ᱠᱟᱛᱮ ᱠᱤᱱ ᱛᱤᱸᱜᱩᱭᱮᱱᱟ᱾ ᱚᱱᱟᱛᱮ ᱢᱟᱹᱭᱡᱤᱣ ᱠᱚᱫᱚ ᱠᱚ ᱵᱚᱛᱚᱨᱮᱱᱟ, ᱵᱚᱛᱚᱨᱮᱱ ᱛᱮᱠᱚ ᱩᱢᱵᱟᱜ ᱮᱱᱟ᱾ ᱩᱱᱠᱤᱱ ᱫᱚᱠᱤᱱ ᱢᱮᱛᱟᱫ ᱠᱚᱣᱟ, ᱱᱚᱣᱟ ᱫᱚ ᱩᱱ ᱥᱚᱢᱚᱭ ᱨᱮᱱᱟᱜ ᱠᱟᱱᱟ, ᱛᱤᱨᱮ ᱯᱨᱚᱵᱷᱩ ᱡᱤᱥᱩ ᱢᱟᱹᱥᱤ ᱭᱟᱜ ᱠᱚᱵᱚᱨ ᱴᱷᱮᱱ ᱱᱩᱠᱩ ᱢᱟᱹᱭᱡᱤᱣ ᱠᱚ ᱥᱮᱱ ᱟᱠᱟᱱᱟ᱾ ᱱᱩᱠᱩ ᱢᱟᱹᱭᱡᱤᱣ ᱠᱚ ᱥᱮᱱ ᱟᱠᱟᱱᱟ ᱟᱨ ᱚᱸᱰᱮ ᱠᱚ ᱧᱮᱞ ᱠᱮᱫᱟ ᱡᱮ ᱯᱨᱚᱵᱷᱩ ᱡᱤᱥᱩ ᱢᱟᱹᱥᱤᱭᱟᱜ ᱠᱚᱵᱚᱨ ᱫᱚ ᱠᱷᱟᱹᱞᱤ ᱜᱮᱭᱟ᱾ ᱯᱨᱚᱵᱷᱩ ᱡᱤᱥᱩ ᱢᱟᱹᱥᱤᱭᱟᱜ ᱠᱚᱵᱚᱨ ᱫᱚ ᱪᱤᱠᱟ ᱜᱮᱭᱟ? ᱠᱷᱟᱹᱞᱤ ᱜᱮᱭᱟ᱾ ᱱᱚᱣᱟ ᱜᱟᱞᱢᱟᱨᱟᱣ ᱜᱟᱞᱢᱟᱨᱟᱣ ᱛᱮᱠᱚ ᱪᱟᱞᱟᱜ ᱠᱟᱱᱟ ᱡᱮ ᱚᱱᱟ ᱫᱷᱤᱨᱤ ᱫᱚ ᱪᱤᱠᱟ ᱛᱮᱵᱚᱱ ᱚᱪᱚᱜᱟ, ᱚᱠᱚᱭ ᱚᱪᱚᱜ ᱜᱚᱲᱚ ᱟᱵᱚᱱᱟ? ᱚᱱᱟ ᱜᱟᱞᱢᱟᱨᱟᱣ ᱜᱟᱞᱢᱟᱨᱟᱣ ᱛᱮᱠᱚ ᱪᱟᱞᱟᱜ ᱠᱟᱱᱟ᱾ ᱚᱸᱰᱮ ᱪᱟᱞᱟᱣ ᱠᱟᱛᱮ ᱢᱟᱠᱚ ᱧᱮᱞ ᱠᱮᱫ ᱚᱱᱟ ᱫᱷᱤᱨᱤ ᱢᱟ ᱚᱪᱚᱜ ᱟᱠᱟᱱ, ᱟᱨ ᱵᱷᱤᱛᱨᱤ ᱛᱮᱠᱚ ᱵᱚᱞᱚᱭᱮᱱ, ᱧᱮᱞ ᱠᱮᱫᱮ ᱠᱚ ᱡᱤᱥᱩ ᱢᱟᱹᱥᱤᱭᱟᱜ ᱜᱚᱡ ᱦᱚᱲᱢᱚ ᱫᱚ ᱚᱸᱰᱮ ᱵᱟᱝ ᱛᱟᱦᱮᱸ ᱠᱟᱱᱟ᱾ ᱚᱱᱟ ᱠᱚ ᱦᱩᱫᱤᱥ ᱠᱟᱱᱟ, ᱦᱟᱦᱟᱲᱟ ᱛᱷᱟᱠᱟᱣ ᱠᱟᱱᱟ ᱠᱚ, ᱪᱤᱠᱟᱭᱮᱱᱟ, ᱚᱠᱟᱭᱮᱱᱟ? ᱚᱱᱟ ᱨᱮᱜᱮ ᱥᱮᱨᱢᱟ ᱜᱚᱰᱮᱛ ᱠᱤᱱ ᱦᱮᱡ ᱮᱱᱟ ᱟᱨ ᱩᱱᱠᱤᱱ ᱪᱮᱫ ᱠᱤᱱ ᱢᱮᱱ ᱠᱮᱫᱟ? ᱩᱱᱠᱤᱱ ᱠᱤᱱ ᱢᱮᱱ ᱠᱮᱫᱟ, ᱩᱱᱠᱤᱱ ᱫᱚᱠᱤᱱ ᱢᱮᱛᱟᱫ ᱠᱚᱣᱟ, "ᱡᱤᱣᱮᱫᱤᱡ ᱫᱚ ᱜᱚᱡ ᱠᱚ ᱛᱟᱞᱟᱨᱮ ᱪᱮᱫᱟᱜ ᱯᱮ ᱧᱟᱢ ᱵᱟᱲᱟᱭᱮᱫᱮ ᱠᱟᱱᱟ? ᱡᱤᱣᱮᱫᱤᱡ ᱫᱚ ᱜᱚᱡ ᱠᱚ ᱛᱟᱞᱟᱨᱮ ᱪᱮᱫᱟᱜ ᱯᱮ ᱧᱟᱢ ᱵᱟᱲᱟᱭᱮᱫᱮ ᱠᱟᱱᱟ? ᱱᱚᱸᱰᱮ ᱫᱚ ᱵᱟᱹᱱᱩᱭᱟ, ᱩᱱᱤ ᱫᱚᱭ ᱡᱤᱣᱮᱫ ᱵᱮᱨᱮᱫ ᱟᱠᱟᱱᱟ᱾ ᱜᱟᱹᱞᱤᱞ ᱨᱮ ᱛᱟᱦᱮᱸ ᱠᱟᱱ ᱨᱮ ᱚᱠᱟᱭ ᱢᱮᱛᱟᱫ ᱯᱮ ᱛᱟᱦᱮᱸ ᱠᱟᱱ, ᱚᱱᱟ ᱵᱟᱲᱮ ᱫᱤᱥᱟᱹᱭ ᱯᱮ᱾" ᱚᱱᱟ ᱠᱷᱚᱡ ᱞᱟᱦᱟ ᱯᱨᱚᱵᱷᱩ ᱡᱤᱥᱩ ᱢᱟᱹᱥᱤ ᱟᱭᱢᱟ ᱫᱚᱢ ᱟᱡ ᱨᱮᱱ ᱪᱮᱞᱟᱭ ᱢᱮᱛᱟᱫ ᱠᱚᱣᱟ, "ᱡᱮᱨᱩᱥᱟᱞᱮᱢ ᱛᱮᱵᱚᱱ ᱪᱟᱞᱟᱜ ᱠᱟᱱᱟ, ᱚᱸᱰᱮ ᱤᱧ ᱫᱚᱠᱚ ᱜᱚᱡᱮᱧᱟ, ᱪᱮᱫ ᱞᱮᱠᱟ ᱥᱚᱥᱛᱚᱨ ᱨᱮᱭᱟᱜ ᱠᱟᱛᱷᱟ ᱚᱞ ᱟᱠᱟᱱ, ᱚᱱᱠᱟ ᱞᱮᱠᱟ ᱫᱷᱟᱨᱟᱛᱮ ᱠᱚ ᱜᱚᱡᱮᱧᱟ, ᱢᱮᱱᱠᱷᱟᱱ ᱛᱮᱥᱟᱨ ᱦᱤᱞᱳᱜ ᱤᱧ ᱫᱚ ᱜᱚᱡ ᱠᱚ ᱠᱷᱚᱱᱤᱧ ᱡᱤᱣᱮᱫ ᱵᱮᱨᱮᱫᱚᱜᱼᱟ᱾" ᱟᱨ ᱥᱟᱹᱨᱤᱜᱮ ᱛᱮᱥᱟᱨ ᱦᱤᱞᱳᱜ ᱯᱨᱚᱵᱷᱩ ᱡᱤᱥᱩ ᱢᱟᱹᱥᱤ ᱜᱚᱡ ᱠᱚ ᱠᱷᱚᱱᱮ ᱪᱤᱠᱟᱭᱮᱱᱟᱭ? ᱡᱤᱣᱮᱫ ᱵᱮᱨᱮᱫ ᱮᱱᱟ᱾ ᱯᱨᱚᱵᱷᱩ ᱡᱤᱥᱩ ᱢᱟᱹᱥᱤ ᱚᱠᱟ ᱠᱟᱹᱢᱤ ᱞᱟᱹᱜᱤᱫ ᱮ ᱦᱮᱡ ᱞᱮᱱ, ᱜᱚᱡ ᱦᱟᱨᱟᱣ ᱞᱟᱹᱜᱤᱫ, ᱩᱱᱤ ᱵᱷᱤᱞᱮᱱ ᱜᱚᱡᱮ ᱞᱟᱹᱜᱤᱫ ᱮ ᱦᱮᱡ ᱠᱟᱱ, ᱜᱩᱡᱩᱜ, ᱡᱟᱦᱟᱸᱭ ᱫᱚ ᱵᱷᱤᱞᱮᱱ ᱠᱟᱱᱟᱭ, ᱡᱟᱦᱟᱸᱭ ᱫᱚ ᱟᱵᱚ ᱱᱚᱣᱟ ᱫᱷᱟᱹᱨᱛᱤ ᱠᱷᱚᱱ ᱤᱫᱤ ᱵᱚᱱ ᱞᱟᱹᱜᱤᱫ ᱜᱩᱡᱩᱜ ᱮ ᱦᱮᱡ ᱟᱠᱟᱱ, ᱩᱱᱤ ᱦᱟᱨᱟᱣᱮ ᱞᱟᱹᱜᱤᱫ ᱡᱤᱥᱩ ᱢᱟᱹᱥᱤ ᱦᱮᱡ ᱮᱱᱟ ᱟᱨ ᱜᱩᱡᱩᱜ ᱮ ᱦᱟᱨᱟᱣ ᱮᱱᱟ, ᱦᱟᱨᱟᱣ ᱠᱮᱫᱮ, ᱜᱚᱡ ᱠᱚ ᱠᱷᱚᱱᱮ ᱡᱤᱣᱮᱫ ᱵᱮᱨᱮᱫ ᱮᱱᱟ᱾ ᱟᱨ ᱚᱱᱟ ᱛᱮᱜᱮ ᱱᱚᱰᱮ ᱥᱮᱨᱢᱟ ᱜᱚᱰᱮᱛ ᱪᱮᱫ ᱠᱤᱱ ᱢᱮᱱᱫᱟ? ᱨᱮᱰᱤ? ᱪᱮᱫ ᱠᱤᱱ ᱢᱮᱱᱫᱟ? "ᱡᱤᱣᱮᱫᱤᱡ ᱫᱚ ᱜᱚᱡ ᱠᱚ ᱛᱟᱞᱟᱨᱮ ᱪᱮᱫᱟᱜ ᱯᱮ ᱧᱟᱢ ᱵᱟᱲᱟᱭᱮᱫᱮᱭᱟ? ᱱᱚᱰᱮ ᱫᱚ ᱵᱟᱹᱱᱩᱭᱟ, ᱩᱱᱤ ᱫᱚ ᱡᱤᱣᱮᱫ ᱵᱮᱨᱮᱫ ᱮᱱᱟ᱾" ᱦᱮᱸ, ᱵᱷᱮᱨᱤ ᱜᱩᱰ᱾ ᱳᱠᱮ, ᱥᱳ ᱛᱟᱠ ᱛᱟᱠ ᱨᱮ ᱡᱩᱫᱤ ᱚᱱᱠᱟ ᱯᱩᱨᱟᱹ ᱥᱤᱵᱤᱞ ᱧᱚᱜ ᱠᱟᱛᱷᱟ ᱵᱚᱱ ᱟᱸᱡᱚᱢ ᱞᱮᱠᱷᱟᱡ, ᱱᱚᱝᱠᱟ ᱢᱚᱱᱮ ᱩᱥᱠᱩᱨ ᱞᱮᱠᱟᱱ ᱠᱟᱛᱷᱟ ᱵᱚᱱ ᱟᱸᱡᱚᱢ ᱞᱮᱠᱷᱟᱡ, ᱪᱮᱫ ᱨᱚᱲ ᱦᱩᱭᱩᱜᱼᱟ? ᱦᱟᱞᱮᱞᱩᱭᱟ᱾ ᱳᱠᱮ, ᱚᱱᱟ ᱫᱚ ᱮᱠᱫᱚᱢ᱾ ᱟᱨ ᱢᱤᱫᱴᱮᱱ ᱯᱷᱟᱭᱫᱟ ᱱᱚᱣᱟ ᱦᱚᱸ ᱢᱮᱱᱟᱜᱼᱟ, ᱡᱩᱫᱤ ᱥᱟᱭᱤᱰ ᱨᱮ ᱡᱟᱹᱯᱤᱫ ᱮᱱ ᱠᱷᱟᱱ ᱩᱱᱤ ᱦᱚᱸᱭ ᱮᱵᱷᱮᱱ ᱜᱚᱫ ᱮᱱ ᱜᱮ, ᱦᱮᱸ, ᱪᱮᱫ ᱠᱚ ᱨᱚᱲ ᱠᱮᱫᱟ᱾ ᱳᱠᱮ, ᱮᱱᱤᱣᱮ, ᱥᱳ ᱛᱚᱵᱮ ᱱᱚᱰᱮ ᱵᱚᱱ ᱧᱮᱞ ᱠᱮᱫᱟ ᱯᱨᱚᱵᱷᱩ ᱡᱤᱥᱩ ᱢᱟᱹᱥᱤ ᱫᱚᱥᱟᱨ ᱟᱫᱚᱢ, ᱤᱥᱚᱨ ᱵᱟᱵᱟ ᱚᱠᱚᱭ ᱫᱚᱥᱟᱨ ᱟᱫᱚᱢ ᱮ ᱠᱩᱞ ᱠᱮᱫᱮ, ᱩᱱᱤ ᱨᱮ ᱯᱮᱭᱟ ᱜᱩᱱ ᱦᱩᱭᱩᱜ ᱡᱟᱹᱨᱩᱲ ᱛᱟᱦᱮᱸ ᱠᱟᱱᱟ᱾ ᱯᱟᱹᱦᱤᱞ ᱜᱩᱱ ᱪᱮᱫ? ᱩᱱᱤ ᱢᱟᱱᱣᱟ ᱠᱷᱚᱡ ᱫᱚᱭ ᱡᱟᱱᱟᱢᱚᱜᱼᱟ, ᱢᱮᱱᱠᱷᱟᱱ ᱟᱫᱚᱢ ᱨᱮᱱ ᱵᱚᱝᱥᱚ ᱫᱚ ᱵᱟᱭ ᱦᱩᱭᱩᱜᱼᱟ᱾ ᱫᱚᱥᱟᱨᱟᱜ ᱡᱤᱱᱤᱥ ᱱᱚᱣᱟ ᱵᱚᱱ ᱧᱮᱞ ᱠᱮᱫᱟ, ᱩᱱᱤ ᱨᱮᱫᱚ ᱡᱮᱢᱚᱱ ᱢᱤᱫᱴᱮᱱ ᱦᱚᱸ ᱠᱟᱹᱭ ᱟᱞᱚ ᱛᱟᱦᱮᱱ᱾ ᱟᱨ ᱛᱮᱥᱟᱨᱟᱜ ᱡᱤᱱᱤᱥ, ᱩᱱᱤ ᱫᱚ ᱡᱮᱢᱚᱱ ᱜᱩᱡᱩᱜ ᱮ ᱦᱟᱨᱟᱣ᱾ ᱪᱮᱠᱟ ᱯᱨᱚᱵᱷᱩ ᱡᱤᱥᱩ ᱢᱟᱹᱥᱤ ᱱᱚᱣᱟ ᱯᱮᱭᱟ ᱡᱤᱱᱤᱥ ᱵᱟᱭ ᱪᱮᱠᱟ ᱠᱮᱫᱟ? ᱠᱩᱸᱣᱟᱨᱤ ᱠᱩᱲᱤ ᱠᱷᱚᱡ ᱮ ᱡᱟᱱᱟᱢ ᱮᱱᱟ᱾ ᱟᱫᱚᱢ ᱨᱮᱱ ᱵᱚᱝᱥᱚ ᱫᱚ ᱵᱟᱝ, ᱤᱥᱥᱚᱨ ᱨᱮᱱ ᱜᱤᱫᱽᱨᱟᱹᱭ ᱞᱮᱠᱷᱟᱭᱮᱱᱟ᱾ ᱫᱚᱥᱟᱨᱟᱜ ᱵᱚᱱ ᱧᱮᱞ ᱠᱮᱫᱟ, ᱩᱱᱤ ᱫᱚᱭ ᱠᱟᱹᱭ, ᱢᱤᱫᱴᱮᱱ ᱦᱚᱸ ᱵᱟᱭ ᱠᱟᱹᱭ ᱞᱮᱫᱟ᱾ ᱡᱟᱦᱟᱸᱭ ᱩᱱᱤ ᱜᱩᱡᱩᱜ ᱨᱮᱭᱟᱜ ᱥᱟᱹᱡᱟᱹᱭ ᱮᱢᱟᱫᱮ, ᱩᱱᱤ ᱨᱟᱡᱟ ᱦᱚᱸ ᱟᱭᱟᱜ ᱛᱤ ᱟᱹᱵᱩᱠ ᱠᱟᱛᱮ ᱱᱚᱣᱟᱭ ᱢᱮᱱ ᱠᱮᱫᱟ, "ᱤᱧ ᱫᱚ ᱱᱩᱭ ᱨᱮ ᱪᱮᱫ ᱦᱚᱸ ᱫᱳᱥ ᱫᱚ ᱵᱟᱹᱧ ᱧᱟᱢ ᱮᱫᱟ᱾" ᱟᱨ ᱛᱮᱥᱟᱨ ᱡᱤᱱᱤᱥ ᱵᱚᱱ ᱧᱮᱞ ᱠᱮᱫᱟ, ᱞᱟᱡᱟᱨ ᱮ ᱡᱤᱣᱮᱫ ᱵᱮᱨᱮᱫ ᱠᱮᱫᱮ, ᱚᱱᱟ ᱢᱚᱛᱚ ᱫᱚ ᱵᱟᱝ, ᱚᱱᱟ ᱥᱟᱶ ᱥᱟᱶᱛᱮ ᱪᱮᱫ ᱮ ᱪᱮᱠᱟ ᱠᱮᱫᱟ? ᱩᱱᱤ ᱫᱚ ᱟᱡ ᱦᱚᱸ ᱜᱚᱡ ᱠᱚ ᱠᱷᱚᱱᱮ ᱡᱤᱣᱮᱫ ᱵᱮᱨᱮᱫ ᱮᱱᱟ᱾ 40 ᱫᱤᱱ ᱪᱮᱞᱟ ᱠᱚ ᱥᱚᱸᱜᱮ ᱮ ᱛᱟᱦᱮᱸᱭᱮᱱᱟ᱾ ᱟᱨ ᱤᱱᱟᱹ ᱛᱟᱭᱚᱢ ᱩᱱᱠᱩ ᱧᱮᱞ ᱧᱮᱞ ᱛᱮ, ᱩᱱᱠᱩᱣᱟᱜ ᱢᱮᱫ ᱥᱟᱢᱟᱝ ᱨᱮ ᱩᱱᱤ ᱫᱚ ᱥᱮᱨᱢᱟ ᱛᱮ ᱨᱟᱠᱟᱵ ᱮᱱᱟ᱾ ᱟᱨ ᱚᱸᱰᱮ ᱦᱚᱸ ᱡᱩᱫᱤ ᱵᱚᱱ ᱧᱮᱞ ᱞᱮᱠᱷᱟᱡ, ᱯᱨᱮᱨᱤᱛᱚ ᱠᱮ ᱠᱟᱢ ᱪᱮᱫ ᱠᱟᱱᱟ ᱚᱱᱟ ᱫᱚ? ᱟᱯᱚᱥ ᱠᱟᱹᱢᱤ ᱯᱩᱛᱷᱤ᱾ ᱟᱯᱚᱥ ᱠᱟᱹᱢᱤ ᱯᱩᱛᱷᱤ ᱨᱮᱵᱚᱱ ᱧᱮᱞ ᱞᱮᱠᱷᱟᱡ, ᱚᱸᱰᱮ ᱦᱚᱸ ᱱᱩᱠᱩ ᱪᱮᱞᱟ ᱫᱚᱠᱚ ᱠᱚᱭᱚᱜ ᱠᱟᱫᱮᱭᱟ, ᱥᱮᱨᱢᱟ ᱛᱮ ᱨᱟᱠᱟᱵ ᱠᱟᱱᱟ᱾ ᱟᱨ ᱩᱱᱨᱮ ᱥᱮᱨᱢᱟ ᱜᱚᱰᱮᱛ ᱚᱸᱰᱮ ᱦᱚᱸᱠᱚ ᱢᱮᱱ ᱠᱮᱫᱟ, "ᱮ ᱜᱟᱹᱞᱤᱞ ᱨᱮᱱ ᱦᱚᱲ ᱠᱚ, ᱪᱮᱫᱟᱜ ᱥᱮᱨᱢᱟ ᱥᱮᱫ ᱫᱚᱯᱮ ᱠᱚᱭᱚᱜ ᱠᱟᱫᱟ? ᱱᱩᱭ ᱡᱤᱥᱩ ᱪᱮᱫ ᱞᱮᱠᱟ ᱥᱮᱨᱢᱟ ᱛᱮ ᱨᱟᱠᱟᱵᱚᱜ ᱯᱮ ᱧᱮᱞᱮ ᱠᱟᱱ, ᱢᱤᱫ ᱫᱤᱱ ᱦᱤᱞᱳᱜ ᱟᱨᱦᱚᱸ ᱩᱱᱤ ᱫᱚᱭ ᱨᱩᱣᱟᱹᱲ ᱦᱤᱡᱩᱜᱼᱟ᱾" ᱚᱠᱚᱨ ᱟᱫᱚ ᱦᱟᱞᱮᱞᱩᱭᱟ ᱵᱟᱯᱮ ᱨᱚᱲ ᱞᱮᱫ? ᱟᱨᱮ, ᱥᱮ ᱨᱩᱣᱟᱹᱲ ᱦᱤᱡᱩᱜ ᱠᱩᱥᱤ ᱫᱚ ᱵᱟᱹᱱᱩᱜ ᱯᱮᱭᱟ? ᱡᱤᱥᱩ ᱢᱟᱹᱥᱤ ᱨᱩᱣᱟᱹᱲ ᱦᱤᱡᱩᱜ ᱠᱩᱥᱤ ᱥᱮ ᱵᱟᱝ? ᱮᱱᱛᱮ ᱛᱤᱨᱮ ᱡᱤᱥᱩ ᱢᱟᱹᱥᱤ ᱨᱩᱣᱟᱹᱲ ᱦᱤᱡᱩᱜᱼᱟ, ᱩᱱ ᱦᱤᱞᱳᱜ ᱵᱟᱰᱟᱭ ᱯᱮ ᱪᱮᱫ ᱦᱩᱭᱩᱜᱼᱟ? ᱩᱱ ᱦᱤᱞᱳᱜ ᱚᱠᱚᱭ ᱢᱟᱹᱥᱤ ᱨᱮᱠᱚ ᱯᱟᱹᱛᱭᱟᱹᱣ ᱟᱠᱟᱱ ᱟᱨ ᱠᱚ ᱡᱤᱨᱟᱹᱣ ᱟᱠᱟᱱ, ᱜᱚᱡ ᱟᱠᱟᱱ, ᱩᱱᱠᱩ ᱜᱚᱡ ᱠᱚ ᱠᱷᱚᱱ ᱠᱚ ᱡᱤᱣᱮᱫ ᱵᱮᱨᱮᱫᱚᱜᱼᱟ᱾ ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤᱥᱤᱨᱡᱟᱹᱣᱤ ᱥᱤᱨᱢᱟ ᱵᱟᱵᱟ᱾ ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤᱥᱤᱨᱡᱟᱹᱣᱤ ᱥᱤᱨᱢᱟ ᱵᱟᱵᱟ᱾ ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤᱥᱤᱨᱡᱟᱹᱣᱤ ᱥᱤᱨᱢᱟ ᱵᱟᱵᱟ᱾ ᱫᱟᱭᱟᱜ ᱢᱮ ᱤᱧ ᱨᱮ ᱵᱟᱹᱲᱛᱤ ᱜᱮ, ᱢᱟᱭᱟᱜ ᱢᱮ ᱤᱧᱟᱜ ᱫᱤᱥᱚᱢ ᱨᱮ, ᱟᱸᱡᱚᱢ ᱛᱤᱧ ᱢᱮ ᱯᱨᱚᱵᱷᱩᱧ ᱱᱮᱦᱚᱨᱟᱢ ᱠᱟᱱ᱾ ᱫᱟᱭᱟᱜ ᱢᱮ ᱤᱧ ᱨᱮ ᱵᱟᱹᱲᱛᱤ ᱜᱮ, ᱢᱟᱭᱟᱜ ᱢᱮ ᱤᱧᱟᱜ ᱫᱤᱥᱚᱢ ᱨᱮ, ᱟᱸᱡᱚᱢ ᱛᱤᱧ ᱢᱮ ᱯᱨᱚᱵᱷᱩᱧ ᱱᱮᱦᱚᱨᱟᱢ ᱠᱟᱱ᱾ ᱢᱟᱨᱥᱟᱞᱚᱜ ᱢᱮ ᱤᱧᱟᱜ ᱫᱤᱥᱚᱢ ᱨᱮ, ᱢᱟᱨᱥᱟᱞᱚᱜ ᱢᱮ ᱡᱤᱥᱩ ᱚᱱᱛᱚᱨ ᱛᱤᱧ ᱨᱮ᱾ ᱢᱟᱨᱥᱟᱞᱚᱜ ᱢᱮ ᱤᱧᱟᱜ ᱫᱤᱥᱚᱢ ᱨᱮ, ᱢᱟᱨᱥᱟᱞᱚᱜ ᱢᱮ ᱡᱤᱥᱩ ᱚᱱᱛᱚᱨ ᱛᱤᱧ ᱨᱮ᱾ ᱥᱟᱹᱫᱷᱤᱱ ᱞᱮᱢ ᱥᱟᱱᱟᱢ ᱛᱚᱱᱚᱞ ᱠᱷᱚᱱ, ᱥᱟᱯᱷᱟ ᱥᱚᱱᱚᱛ ᱞᱮᱢ ᱠᱟᱹᱭ ᱠᱷᱚᱱ, ᱨᱩᱯᱷᱟ ᱨᱩᱣᱟᱹᱲ ᱞᱮᱢ ᱢᱟᱭᱟᱢ ᱛᱟᱢ ᱛᱮ᱾ ᱥᱟᱹᱫᱷᱤᱱ ᱞᱮᱢ ᱥᱟᱱᱟᱢ ᱛᱚᱱᱚᱞ ᱠᱷᱚᱱ, ᱥᱟᱯᱷᱟ ᱥᱚᱱᱚᱛ ᱞᱮᱢ ᱠᱟᱹᱭ ᱠᱷᱚᱱ, ᱨᱩᱯᱟ ᱨᱩᱣᱟᱹᱲ ᱞᱮᱢ ᱢᱟᱭᱟᱢ ᱛᱟᱢ ᱛᱮ᱾ ᱵᱟᱧᱪᱟᱣ ᱨᱮᱭᱟᱜ ᱡᱤᱥᱩ ᱟᱢᱟᱜ ᱠᱟᱛᱷᱟ, ᱠᱚᱭᱚᱜ ᱦᱚᱨᱮ ᱢᱤᱱᱟᱹᱧ ᱥᱤᱧ ᱠᱮ ᱧᱤᱫᱟᱹ᱾ ᱵᱟᱧᱪᱟᱣ ᱨᱮᱭᱟᱜ ᱡᱤᱥᱩ ᱟᱢᱟᱜ ᱠᱟᱛᱷᱟ, ᱠᱚᱭᱚᱜ ᱦᱚᱨᱮ ᱢᱤᱱᱟᱹᱧ ᱥᱤᱧ ᱠᱮ ᱧᱤᱫᱟᱹ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾